ᱥᱟᱨ ᱢᱟᱥᱮ, ᱤᱧᱤᱧ ᱛᱮᱨᱟᱝ ᱞᱮ᱾ ᱫᱷᱚᱨᱚᱢ ᱧᱩᱛᱩᱢ ᱥᱟᱨ ᱢᱟᱥᱮ, ᱤᱧᱤᱧ ᱛᱮᱨᱟᱝ ᱞᱮ᱾ ᱥᱟᱱᱟᱢ ᱠᱚ ᱡᱚᱦᱟᱨ, ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱯᱟᱞᱮᱱ ᱯᱮ ᱟᱥᱠᱮᱛᱚᱜ ᱠᱟᱱ ᱜᱮᱭᱟ, ᱱᱚᱣᱟ ᱪᱮᱱᱮᱞ ᱨᱮ ᱟᱵᱚᱣᱟᱜ ᱵᱷᱤᱰᱤᱭᱳ ᱵᱟᱝ ᱦᱮᱡ ᱟᱠᱟᱱᱟ᱾ ᱟᱵᱚ ᱛᱟᱞᱟᱨᱮ ᱚᱱᱠᱟᱱᱟᱜ ᱚᱠᱛᱚ ᱠᱚ ᱵᱟᱝ ᱠᱩᱲᱟᱹᱣ ᱠᱟᱨᱚᱱ ᱛᱮ ᱟᱵᱚ ᱵᱷᱤᱰᱤᱭᱳ ᱵᱟᱵᱚ ᱟᱹᱜᱩ ᱫᱟᱲᱮ ᱠᱟᱜᱼᱟ᱾ ᱢᱮᱱᱠᱷᱟᱱ ᱟᱨᱦᱚᱸ ᱫᱚᱦᱲᱟ ᱛᱮ ᱟᱵᱚ ᱠᱳᱥᱤᱥᱟ ᱱᱚᱣᱟ ᱪᱮᱱᱮᱞ ᱨᱮ ᱞᱟᱜᱟᱛᱟᱨ ᱟᱵᱚᱣᱟᱜ ᱵᱷᱤᱰᱤᱭᱳ ᱦᱤᱡᱩᱜᱼᱟ᱾ ᱛᱚ ᱜᱟᱛᱮ ᱠᱚ, ᱟᱯᱮ ᱥᱟᱱᱟᱢ ᱦᱚᱲ ᱴᱷᱮᱱ ᱱᱮᱦᱚᱨ ᱛᱟᱦᱮᱱ ᱠᱟᱱᱟ, ᱱᱚᱣᱟ ᱪᱮᱱᱮᱞ ᱨᱮ ᱡᱟᱦᱟᱸ ᱛᱤᱱᱟᱹᱜ ᱜᱮ ᱵᱷᱤᱰᱤᱭᱳ ᱦᱤᱡᱩᱜ, ᱟᱯᱮ ᱢᱟᱥᱴ ᱵᱤ ᱠᱚᱢᱮᱱᱴ ᱯᱮ, ᱵᱩᱜᱤᱭᱟᱜ ᱟᱨ ᱵᱟᱹᱲᱤᱡᱟᱜ ᱡᱟᱦᱟᱸ ᱞᱮᱠᱟ ᱯᱮ ᱟᱹᱭᱠᱟᱹᱣᱟ ᱚᱱᱠᱟ ᱜᱮ ᱠᱚᱢᱮᱱᱴ ᱯᱮ᱾ ᱟᱨ ᱡᱩᱫᱤ ᱵᱷᱤᱰᱤᱭᱳ ᱠᱚ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱛᱟᱠᱤ ᱟᱵᱚᱣᱟᱜ ᱵᱷᱤᱰᱤᱭᱳ ᱵᱮᱱᱟᱣ ᱞᱟᱹᱜᱤᱫ ᱢᱤᱫᱴᱟᱝ ᱩᱛᱥᱟᱦᱚ ᱧᱟᱢᱚᱜᱼᱟ, ᱫᱟᱲᱮ ᱧᱟᱢᱚᱜᱼᱟ᱾ ᱛᱚ ᱫᱮᱞᱟᱝ ᱵᱚᱱ ᱛᱤᱦᱤᱧ ᱡᱟᱦᱟᱸ ᱴᱚᱯᱤᱠ ᱠᱟᱛᱮᱫ ᱟᱵᱚ ᱵᱚ ᱜᱟᱯᱟᱞᱢᱟᱨᱟᱣ ᱥᱟᱱᱟᱭᱮᱫ ᱵᱚᱱᱟ, ᱥᱮ ᱟᱯᱮ ᱠᱚ ᱛᱟᱞᱟᱨᱮ ᱡᱟᱦᱟᱸ ᱠᱟᱛᱷᱟ ᱤᱧ ᱜᱟᱞᱚᱪ ᱥᱟᱱᱟᱧ ᱠᱟᱱᱟ, ᱚᱱᱟ ᱫᱚ ᱱᱚᱣᱟ ᱠᱟᱱᱟ ᱡᱮ ᱳᱭᱮᱥᱴ ᱵᱮᱝᱜᱚᱞ ᱯᱩᱨᱩᱞᱤᱭᱟᱹ ᱡᱮᱞᱟ ᱨᱮ ᱢᱤᱫ ᱡᱟᱭᱜᱟ ᱨᱮ ᱥᱟᱹᱨᱤ ᱥᱟᱨᱱᱟ ᱫᱷᱚᱨᱚᱢ ᱨᱟᱯᱟᱪᱟᱜ ᱦᱩᱭ ᱞᱮᱱᱟ, ᱡᱟᱦᱟᱸ ᱨᱮᱫᱚ ᱥᱟᱹᱨᱤ ᱫᱷᱚᱨᱚᱢ ᱦᱚᱲ ᱟᱨ ᱥᱟᱨᱱᱟ ᱫᱷᱚᱨᱚᱢ ᱦᱚᱲ ᱠᱚ ᱟᱠᱚᱣᱟᱜ ᱚᱱᱛᱚᱨ ᱢᱚᱱᱮ ᱠᱷᱚᱱᱟᱜ ᱡᱟᱦᱟᱸ ᱠᱚ ᱵᱩᱡᱷᱟᱹᱣ ᱠᱟᱜᱼᱟ, ᱟᱹᱭᱠᱟᱹᱣ ᱠᱟᱜᱼᱟ ᱠᱚ, ᱚᱱᱟ ᱤᱫᱤ ᱠᱟᱛᱮ ᱠᱚ ᱪᱚᱨᱪᱟᱣ ᱠᱟᱜᱼᱟ᱾ ᱢᱮᱱᱠᱷᱟᱱ ᱛᱤᱦᱤᱧ ᱟᱹᱫᱤᱵᱟᱹᱥᱤ ᱠᱚ ᱛᱟᱞᱟᱨᱮ ᱢᱤᱫᱴᱟᱝ ᱚᱥᱛᱤᱛᱛᱚ ᱵᱟᱧᱪᱟᱣ ᱨᱮᱱᱟᱜ ᱞᱟᱹᱲᱦᱟᱹᱭ ᱪᱟᱞᱟᱜ ᱠᱟᱱᱟ, ᱡᱟᱦᱟᱸ ᱫᱚ ᱥᱟᱸᱜᱮ ᱦᱚᱲ ᱵᱚ ᱵᱟᱲᱟᱭ ᱜᱮᱭᱟ ᱥᱮ ᱵᱚ ᱵᱤᱪᱟᱹᱨ ᱫᱟᱲᱮᱭᱟᱜ ᱜᱮᱭᱟ᱾ ᱫᱷᱚᱨᱚᱢᱮᱢ ᱵᱚᱫᱚᱞ ᱞᱮᱠᱷᱟᱱ ᱵᱚᱸᱜᱟ ᱵᱩᱨᱩ ᱠᱚ ᱵᱚᱫᱚᱞᱚᱜᱼᱟ, ᱯᱚᱨᱚᱵᱽ ᱯᱩᱱᱟᱹᱭ ᱵᱚᱫᱚᱞᱚᱜᱼᱟ, ᱨᱟᱹᱭᱨᱤᱛ ᱵᱚᱫᱚᱞᱚᱜᱼᱟ, ᱥᱟᱱᱟᱢᱟᱜ ᱵᱚᱫᱚᱞᱚᱜᱼᱟ᱾ ᱮᱠᱡᱟᱢᱯᱮᱞ ᱞᱮᱠᱟ ᱵᱚ ᱢᱮᱱ ᱫᱟᱲᱮᱭᱟᱜᱼᱟ ᱡᱮ ᱱᱤᱛᱚᱜ ᱵᱚᱨᱛᱚᱢᱟᱱ ᱥᱚᱢᱚᱭ ᱨᱮ ᱡᱟᱦᱟᱸᱭ ᱟᱹᱫᱤᱵᱟᱹᱥᱤ ᱠᱚ ᱠᱷᱨᱤᱥᱴᱟᱱ ᱟᱠᱟᱱᱟ, ᱡᱟᱦᱟᱸᱭ ᱠᱚᱫᱚ ᱯᱨᱟᱠᱨᱤᱛᱤᱠ ᱵᱚᱸᱜᱟ ᱵᱩᱨᱩ ᱦᱚᱲᱮ ᱛᱟᱦᱮᱸ ᱠᱟᱱᱟ, ᱫᱷᱤᱨᱤ ᱫᱟᱨᱮ ᱵᱚᱸᱜᱟ ᱵᱩᱨᱩ ᱦᱚᱲᱮ ᱛᱟᱦᱮᱸ ᱠᱟᱱᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱫᱮᱵᱟ ᱥᱮᱵᱟ ᱵᱚᱸᱜᱟ ᱦᱚᱲᱮ ᱛᱟᱦᱮᱸ ᱠᱟᱱᱟ, ᱩᱱᱤ ᱡᱚᱠᱷᱚᱱ ᱠᱷᱨᱤᱥᱴᱟᱱ ᱫᱷᱚᱨᱚᱢᱮ ᱟᱯᱱᱟᱨ ᱠᱟᱜᱼᱟ ᱥᱮ, ᱩᱱᱤ ᱢᱟᱨᱟᱝ ᱵᱩᱨᱩ, ᱡᱟᱦᱮᱨ ᱟᱭᱳ ᱦᱚᱸ ᱵᱟᱭ ᱥᱮᱵᱟᱭᱮᱫ ᱠᱚᱣᱟ, ᱡᱟᱦᱮᱨ ᱨᱮᱦᱚᱸ ᱵᱟᱭ ᱵᱚᱸᱜᱟᱜ ᱠᱟᱱᱟ᱾ ᱩᱱᱤ ᱫᱚ ᱡᱤᱥᱩᱣᱟᱜ ᱥᱮ ᱠᱷᱨᱤᱥᱴᱟᱱ ᱫᱷᱚᱨᱚᱢ ᱨᱮᱱᱟᱜ ᱚᱠᱟ ᱠᱟᱱᱟ ᱵᱚᱸᱜᱟ ᱵᱩᱨᱩ, ᱚᱠᱟ ᱠᱟᱱᱟ ᱯᱚᱨᱚᱵᱽ ᱯᱩᱱᱟᱹᱭ, ᱚᱱᱟ ᱥᱮᱫ ᱮ ᱢᱚᱦᱰᱟᱣ ᱮᱱᱟ᱾ ᱱᱚᱣᱟᱛᱮ ᱡᱚᱞᱚᱱᱛᱚᱠᱟᱨᱤ ᱯᱨᱚᱢᱟᱱᱚᱜ ᱠᱟᱱᱟ ᱡᱮ ᱛᱤᱦᱤᱧ ᱫᱷᱚᱨᱚᱢᱮᱢ ᱵᱚᱫᱚᱞ ᱠᱮᱜᱼᱟ ᱢᱟᱱᱮ ᱵᱚᱸᱜᱟ ᱵᱩᱨᱩ ᱠᱚ ᱵᱚᱫᱚᱞ ᱮᱱᱟ᱾ ᱵᱚᱸᱜᱟ ᱵᱩᱨᱩᱢ ᱵᱚᱫᱚᱞ ᱞᱮᱠᱚ ᱠᱷᱟᱱ ᱨᱟᱹᱭᱨᱤᱛ, ᱟᱹᱨᱤᱪᱟᱹᱞᱤ, ᱯᱚᱨᱚᱵᱽ ᱯᱩᱱᱟᱹᱭ ᱥᱟᱱᱟᱢᱟᱜ ᱵᱚᱫᱚᱞᱚᱜᱼᱟ᱾ ᱛᱚ ᱚᱱᱟᱛᱮ ᱛᱤᱦᱤᱧ ᱟᱹᱫᱤᱵᱟᱹᱥᱤ ᱠᱚ ᱟᱵᱚ ᱵᱚ ᱠᱳᱥᱤᱥ ᱠᱟᱱᱟ, ᱨᱤᱠᱟᱹᱭ ᱠᱟᱱᱟ ᱡᱮ ᱟᱹᱫᱤᱵᱟᱹᱥᱤᱭᱟᱜ ᱚᱥᱛᱤᱛᱛᱚ ᱵᱟᱧᱪᱟᱜ ᱢᱟ, ᱟᱹᱫᱤᱵᱟᱹᱥᱤ ᱟᱞᱚ ᱵᱚ ᱟᱫᱚᱜ ᱢᱟ᱾ ᱟᱹᱫᱤᱵᱟᱹᱥᱤ ᱱᱚᱣᱟ ᱫᱷᱟᱹᱨᱛᱤ ᱨᱮ ᱥᱮ ᱱᱚᱣᱟ ᱫᱤᱥᱚᱢ ᱨᱮ ᱢᱟᱱᱣᱟ ᱞᱮᱠᱟ ᱤᱡᱽᱡᱚᱛ ᱵᱚ ᱧᱟᱢ ᱢᱟ, ᱢᱟᱱᱣᱟ ᱞᱮᱠᱟ ᱥᱚᱱᱢᱟᱱ ᱵᱚ ᱧᱟᱢ ᱢᱟ᱾ ᱠᱟᱨᱚᱱ ᱥᱮᱛᱟ, ᱯᱩᱥᱨᱤ, ᱰᱟᱹᱝᱨᱤ, ᱢᱮᱨᱚᱢ, ᱵᱷᱤᱲᱤ ᱫᱚ ᱫᱷᱚᱨᱚᱢ ᱵᱟᱹᱱᱩᱜᱼᱟ᱾ ᱟᱨ ᱟᱵᱚ ᱟᱹᱫᱤᱵᱟᱹᱥᱤᱭᱟᱜ ᱦᱚᱸ ᱱᱚᱣᱟ ᱫᱤᱥᱚᱢ ᱨᱮᱱ ᱵᱷᱩᱢᱤᱯᱩᱛᱨᱚ ᱠᱟᱱᱟ ᱵᱚᱱ, ᱟᱹᱫᱤ ᱟᱹᱫᱤ ᱵᱟᱥᱤᱱᱫᱟ ᱠᱟᱱᱟ ᱵᱚᱱ, ᱢᱮᱱᱠᱷᱟᱱ ᱟᱵᱚᱣᱟᱜ ᱦᱚᱸ ᱫᱷᱚᱨᱚᱢ ᱨᱮᱱᱟᱜ ᱢᱟᱱᱚᱛ ᱵᱟᱹᱱᱩᱜᱼᱟ᱾ ᱫᱷᱚᱨᱚᱢ ᱫᱚ ᱢᱮᱱᱟᱜᱼᱟ, ᱟᱵᱚᱣᱟᱜ ᱵᱚᱸᱜᱟ ᱵᱩᱨᱩ ᱢᱮᱱᱟᱜᱼᱟ, ᱢᱮᱱᱠᱷᱟᱱ ᱟᱵᱚᱣᱟᱜ ᱵᱚᱸᱜᱟ ᱵᱩᱨᱩ ᱥᱮ ᱟᱵᱚᱣᱟᱜ ᱫᱷᱚᱨᱚᱢ ᱥᱚᱨᱠᱟᱨ ᱢᱟᱱᱚᱛ ᱵᱟᱭ ᱮᱢ ᱠᱟᱜᱼᱟ᱾ ᱥᱚᱨᱠᱟᱨ ᱢᱟᱱᱚᱛ ᱡᱩᱫᱤ ᱵᱟᱭ ᱮᱢᱟ, ᱮᱸᱰᱮᱠᱷᱟᱱ ᱟᱵᱚᱨᱮᱱ ᱦᱚᱲ ᱠᱚ ᱫᱷᱚᱨᱢᱟᱱᱛᱨᱤᱛᱚ ᱠᱷᱚᱱᱟᱜ ᱵᱟᱝᱵᱚᱱ ᱨᱩᱠᱟᱹᱣ ᱫᱟᱲᱮᱭᱟᱜᱼᱟ᱾ ᱪᱮᱫᱟᱜ ᱥᱮ ᱛᱤᱦᱤᱧ ᱫᱷᱚᱨᱚᱢᱮ ᱵᱚᱫᱚᱞᱮᱫ ᱥᱮ ᱟᱭᱟᱜ ᱡᱟᱦᱟᱸ ᱟᱹᱫᱤᱵᱟᱹᱥᱤ ᱞᱮᱠᱟᱛᱮ ᱡᱟᱦᱟᱸ ᱥᱩᱡᱳᱜᱽ ᱥᱩᱵᱤᱫᱷᱟ ᱛᱟᱦᱮᱱ ᱠᱟᱱᱟ, ᱱᱚᱣᱟ ᱠᱷᱚᱱᱟᱜ ᱟᱵᱚ ᱵᱟᱵᱚ ᱵᱚᱧᱪᱤᱛ ᱫᱟᱲᱮᱭᱟᱠᱚ ᱠᱟᱱᱟ᱾ ᱟᱨ ᱱᱚᱣᱟ ᱞᱮᱠᱟᱛᱮ ᱦᱟᱭ ᱠᱳᱨᱴ ᱥᱮ ᱥᱩᱯᱨᱤᱢ ᱠᱳᱨᱴ ᱟᱜ ᱦᱚᱸ ᱢᱤᱫᱴᱮᱡ ᱡᱟᱡᱽᱢᱮᱱᱴ ᱢᱮᱱᱟᱜᱼᱟ, ᱡᱟᱦᱟᱸ ᱫᱚ ᱡᱟᱦᱟᱸᱭ ᱡᱟᱹᱛᱤ ᱫᱷᱚᱨᱚᱢᱮ ᱵᱚᱫᱚᱞᱟ, ᱩᱱᱤ ᱫᱚ ᱥᱚᱝᱨᱚᱠᱠᱷᱚᱱ ᱠᱷᱚᱱᱟᱜ ᱵᱚᱧᱪᱤᱛᱚᱜᱼᱟᱭ, ᱥᱚᱝᱨᱚᱠᱠᱷᱚᱱ ᱵᱟᱭ ᱧᱟᱢᱟ᱾ ᱟᱨ ᱚᱱᱟ ᱞᱮᱠᱟᱛᱮ ᱱᱤᱛ ᱟᱵᱚ ᱵᱚ ᱧᱮᱞ ᱟᱠᱟᱫ ᱜᱮᱭᱟ ᱯᱟᱞᱮᱱ, ᱡᱷᱟᱲᱠᱷᱚᱸᱰ ᱨᱮ, ᱵᱟᱝᱜᱟᱞ ᱨᱮ, ᱥᱮ ᱩᱲᱤᱥᱥᱟ ᱠᱚᱨᱮ ᱟᱭᱢᱟ ᱡᱟᱭᱜᱟ ᱨᱮᱜᱮ ᱰᱤᱞᱤᱥᱴᱤᱝ ᱨᱮᱱᱟᱜ ᱠᱟᱛᱷᱟ ᱦᱤᱡᱩᱜᱼᱟ, ST list ᱠᱷᱚᱱᱟᱜ ᱚᱪᱚᱜ ᱨᱮᱭᱟᱜ ᱠᱟᱛᱷᱟ ᱦᱤᱡᱩᱜᱼᱟ᱾ ᱢᱮᱱᱠᱷᱟᱱ ᱥᱟᱹᱨᱤ ᱛᱮᱜᱮ ᱠᱤ ᱛᱤᱦᱤᱧ ᱚᱱᱟ ᱫᱟᱹᱵᱤ ᱟᱵᱚ ᱛᱟᱞᱟᱨᱮ ᱥᱟᱡᱟᱜᱼᱟ? ᱥᱮ ᱚᱱᱟ ᱫᱟᱹᱵᱤ ᱟᱛᱮ ᱵᱚ ᱞᱟᱲᱟᱣ ᱞᱮᱱᱠᱷᱟᱱ ᱚᱱᱟ ᱜᱟᱱᱚᱜᱼᱟ? ᱤᱧᱟᱹᱜ ᱦᱤᱥᱟᱹᱵ ᱛᱮᱫᱚ ᱯᱟᱞᱮᱱ ᱱᱚᱣᱟ ᱵᱟᱭ ᱜᱟᱱ ᱫᱟᱲᱮᱭᱟᱜᱼᱟ᱾ ᱪᱮᱫᱟᱜ ᱥᱮ ᱱᱤᱛ ᱦᱟᱹᱵᱤᱡ ᱟᱵᱚ ᱟᱹᱫᱤᱵᱟᱹᱥᱤ ᱞᱟᱹᱜᱤᱫ ᱥᱮᱯᱟᱨᱮᱴ ᱟᱞᱟᱜᱽ ᱛᱮ ᱠᱚᱞᱚᱢ ᱠᱳᱰ ᱵᱟᱹᱱᱩᱜᱼᱟ᱾ ᱟᱵᱚ ᱟᱹᱫᱤᱵᱟᱹᱥᱤ ᱠᱚᱣᱟᱜ ᱫᱷᱚᱨᱚᱢ ᱥᱚᱨᱠᱟᱨᱤ ᱢᱟᱱᱚᱛ ᱵᱟᱹᱱᱩᱜᱼᱟ᱾ ᱛᱚ ᱡᱟᱦᱟᱸᱭ ᱠᱷᱨᱤᱥᱴᱟᱱ ᱰᱤᱞᱤᱥᱴᱤᱝ ᱨᱮᱱᱟᱜ ᱠᱟᱛᱷᱟᱢ ᱢᱮᱛᱟᱭᱟ, ᱡᱟᱦᱟᱸᱭ ᱢᱩᱥᱞᱤᱢ ᱰᱤᱞᱤᱥᱴᱤᱝ ᱨᱮᱱᱟᱜ ᱠᱟᱛᱷᱟᱢ ᱨᱚᱲᱟ, ᱛᱚ ᱩᱱᱤ ᱦᱚᱸᱛᱚᱭ ᱠᱩᱥᱪᱟᱱ ᱫᱟᱲᱮᱭᱟᱜᱼᱟ ᱡᱮ ᱛᱤᱦᱤᱧ ᱢᱟ ᱟᱞᱮ ᱟᱹᱫᱤᱵᱟᱹᱥᱤ ᱠᱟᱱᱟᱞᱮ, ᱢᱮᱱᱠᱷᱟᱱ ᱟᱹᱫᱤᱵᱟᱹᱥᱤᱭᱟᱜ ᱫᱷᱚᱨᱚᱢ ᱠᱳᱰ ᱫᱚ ᱩᱠᱩᱨ? ᱩᱠᱩᱨ ᱥᱚᱨᱠᱟᱨ ᱟᱞᱮ ᱢᱟᱱᱚᱛ ᱮ ᱮᱢ ᱟᱠᱟᱫ ᱞᱮᱭᱟ? ᱛᱚ ᱚᱠᱟᱴᱟᱜ ᱟᱞᱮ ᱞᱮ ᱵᱷᱚᱨᱟᱣᱟ? ᱛᱚ ᱚᱱᱟ ᱞᱮᱠᱟᱛᱮ ᱯᱟᱞᱮᱱ ᱤᱧᱟᱹᱜ ᱩᱭᱦᱟᱹᱨ ᱛᱮ ᱱᱤᱛ ᱡᱚᱠᱷᱮᱡ ᱯᱟᱞᱮᱫ ᱵᱟᱭ ᱥᱚᱢᱵᱷᱚᱵᱚᱜᱼᱟ ᱰᱤᱞᱤᱥᱴᱤᱝ ᱨᱮᱱᱟᱜ ᱠᱟᱛᱷᱟ᱾ ᱛᱚ ᱱᱚᱣᱟ ᱡᱮ ᱢᱤᱫᱴᱤᱡ ᱡᱟᱡᱽᱢᱮᱱᱴ ᱮ ᱮᱢ ᱟᱠᱟᱫ, ᱱᱚᱣᱟ ᱢᱟ ᱟᱹᱫᱤᱵᱟᱹᱥᱤ ᱞᱟᱹᱜᱤᱫ ᱢᱟ ᱟᱹᱰᱤ ᱱᱮᱭᱟᱭᱯᱩᱨᱱᱚ ᱡᱟᱡᱽᱢᱮᱱᱴ ᱠᱟᱱᱟ᱾ ᱡᱟᱦᱟᱸ ᱞᱮᱠᱟᱛᱮ ᱟᱵᱚᱣᱟᱜ ᱫᱷᱚᱨᱚᱢ ᱵᱚ ᱧᱟᱢ ᱞᱮᱠᱷᱟᱱ ᱟᱵᱚᱣᱟᱜ ᱫᱷᱚᱨᱚᱢ ᱠᱷᱚᱱᱟᱜ ᱮᱴᱟᱜ ᱫᱷᱚᱨᱚᱢ ᱛᱮ ᱟᱵᱚᱨᱮᱱ ᱦᱚᱲ ᱠᱚ ᱵᱟᱠᱚ ᱜᱚᱭᱚᱱᱚᱜᱼᱟ, ᱟᱹᱫᱤᱵᱟᱹᱥᱤ ᱦᱚᱲ ᱵᱟᱝ ᱠᱚ ᱪᱟᱞᱟᱜᱼᱟ᱾ ᱪᱮᱫᱟᱜ ᱥᱮ ᱥᱚᱝᱨᱚᱠᱠᱷᱚᱱ ᱨᱮᱱᱟᱜ ᱞᱟᱵᱷ ᱡᱚᱢ ᱞᱟᱹᱜᱤᱫ ᱛᱮ ᱩᱱᱤ ᱮᱴᱟᱜ ᱫᱷᱚᱨᱚᱢ ᱥᱮᱫ ᱵᱟᱭ ᱪᱟᱞᱟᱜᱼᱟ ᱥᱮ ᱮᱴᱟᱜ ᱥᱚᱢᱟᱡᱽ ᱥᱮᱫ ᱵᱟᱭ ᱜᱚᱭᱚᱱᱚᱜᱼᱟ᱾ ᱛᱚ ᱮᱸᱰᱮᱠᱷᱟᱱ ᱟᱹᱫᱤᱵᱟᱹᱥᱤ ᱥᱚᱢᱟᱡᱽ ᱨᱮᱱ ᱦᱚᱲ ᱠᱚ ᱟᱹᱫᱤᱵᱟᱹᱥᱤ ᱥᱚᱢᱟᱡᱽ ᱨᱮ ᱟᱹᱫᱤᱵᱟᱹᱥᱤ ᱫᱷᱚᱨᱚᱢ ᱢᱟᱱᱟᱣ ᱵᱟᱛᱟᱣ ᱨᱮᱜᱮ ᱠᱚ ᱛᱟᱦᱮᱱᱟ᱾ ᱢᱮᱱᱠᱷᱟᱱ ᱱᱤᱛ ᱱᱚᱝᱠᱟᱱᱟᱜ ᱡᱤᱱᱤᱥ ᱵᱟᱭ ᱦᱩᱭ ᱫᱟᱲᱮᱭᱟᱜ ᱠᱟᱱᱟ᱾ ᱛᱚ ᱚᱱᱟ ᱞᱟᱹᱜᱤᱫ ᱜᱮ ᱛᱤᱦᱤᱧ ᱵᱷᱟᱨᱚᱛ ᱥᱚᱨᱠᱟᱨ ᱴᱷᱮᱡ ᱠᱷᱚᱱᱟᱜ ᱫᱷᱚᱨᱚᱢ ᱠᱳᱰ ᱟᱹᱫᱟᱹᱭ ᱞᱟᱹᱜᱤᱫ ᱥᱮ ᱫᱷᱚᱨᱚᱢ ᱠᱳᱰ ᱮᱢ ᱞᱟᱹᱜᱤᱫ ᱟᱵᱚ ᱵᱟᱨ ᱵᱟᱨ ᱵᱚ ᱟᱱᱫᱳᱞᱚᱱᱮᱫ ᱠᱟᱱᱟ, ᱫᱟᱵᱟᱣ ᱵᱚᱱ ᱮᱢᱮᱫᱼᱟ᱾ ᱢᱮᱱᱠᱷᱟᱱ ᱟᱹᱫᱤᱵᱟᱹᱥᱤ ᱥᱚᱢᱟᱡᱽ ᱨᱮ ᱫᱷᱚᱨᱚᱢ ᱨᱮᱱᱟᱜ ᱛᱮᱛᱟᱝ, ᱡᱮ ᱟᱞᱮᱭᱟᱜ ᱫᱷᱚᱨᱚᱢ ᱵᱟᱧᱪᱟᱣ ᱦᱩᱭᱩᱜᱼᱟ, ᱫᱷᱚᱨᱚᱢᱮᱢ ᱵᱟᱧᱪᱟᱣ ᱞᱮᱠᱷᱟᱱ ᱡᱟᱹᱛᱤ ᱵᱟᱧᱪᱟᱜᱼᱟ, ᱢᱟᱱᱣᱟᱢ ᱵᱟᱧᱪᱟᱜᱼᱟ᱾ ᱢᱮᱱᱠᱷᱟᱱ ᱱᱚᱣᱟ ᱨᱮᱱᱟᱜ ᱜᱟᱹᱦᱤᱨ ᱟᱨ ᱜᱟᱹᱦᱤᱨ ᱥᱟᱺᱦᱤᱡ ᱟᱹᱫᱤᱵᱟᱹᱥᱤ ᱥᱚᱢᱟᱡᱽ ᱵᱟᱭ ᱵᱤᱪᱟᱹᱨᱮᱫ ᱠᱟᱨᱚᱱ ᱛᱮ ᱱᱤᱛ ᱦᱟᱹᱵᱤᱡ ᱟᱵᱚᱣᱟᱜ ᱫᱷᱚᱨᱚᱢ ᱵᱷᱟᱨᱚᱛ ᱥᱚᱨᱠᱟᱨ ᱵᱟᱭ ᱮᱢᱟᱵᱚᱱ ᱠᱟᱱᱟ᱾ ᱛᱚ ᱚᱱᱟ ᱛᱟᱞᱟᱨᱮ ᱱᱤᱛ ᱟᱨᱦᱚᱸ ᱛᱚ ᱟᱵᱚ ᱛᱟᱞᱟᱨᱮ ᱡᱩᱢᱤᱫ ᱨᱟᱹᱯᱩᱫᱚᱜ ᱞᱮᱠᱟᱱᱟᱜ ᱩᱭᱦᱟᱹᱨ ᱥᱮ ᱡᱩᱢᱤᱫ ᱨᱟᱹᱯᱩᱫᱚᱜ ᱞᱮᱠᱟᱱᱟᱜ ᱠᱟᱹᱢᱤ ᱦᱚᱨᱟ ᱟᱵᱚ ᱥᱚᱢᱟᱡᱽ ᱨᱮ ᱱᱤᱛ ᱪᱟᱞᱟᱜ ᱠᱟᱱ ᱜᱮᱭᱟ, ᱡᱟᱦᱟᱸ ᱨᱮᱫᱚ ᱦᱤᱱᱫᱩ, ᱢᱩᱥᱞᱤᱢ, ᱠᱷᱨᱤᱥᱴᱟᱱ, ᱵᱳᱫᱽᱫᱷᱚ, ᱡᱚᱭᱱᱚ, ᱥᱤᱠᱷ, ᱩᱱᱠᱩ ᱫᱚ ᱫᱷᱚᱨᱚᱢ ᱢᱟᱱᱮ ᱠᱚ ᱵᱟᱰᱟᱭ ᱠᱮᱜᱼᱟ ᱡᱩᱢᱤᱫᱚᱜ᱾ ᱡᱩᱢᱤᱫ ᱞᱮᱱᱠᱷᱟᱱ ᱜᱮ ᱟᱢᱟᱜ ᱫᱟᱲᱮ ᱵᱮᱱᱟᱜᱼᱟ, ᱚᱱᱟ ᱫᱟᱲᱮ ᱛᱮᱜᱮ ᱟᱢ ᱥᱟᱱᱟᱢ ᱞᱮᱠᱟᱱᱟᱜ ᱱᱮᱭᱟᱭᱮᱢ ᱧᱟᱢᱟ, ᱡᱤᱛᱠᱟᱹᱨᱚᱜ ᱟᱢ᱾ ᱢᱮᱱᱠᱷᱟᱱ ᱟᱹᱫᱤᱵᱟᱹᱥᱤ ᱥᱚᱢᱟᱡᱽ ᱨᱮᱫᱚ ᱫᱷᱚᱨᱚᱢ ᱢᱮᱱᱛᱮ ᱫᱚ ᱵᱚᱸᱜᱟ ᱵᱩᱨᱩ ᱜᱮᱵᱚ ᱵᱟᱰᱟᱭ ᱠᱮᱜᱼᱟ, ᱫᱷᱚᱨᱚᱢ ᱢᱮᱱᱛᱮ ᱫᱚ ᱡᱩᱢᱤᱫᱚᱜ ᱫᱚ ᱵᱟᱵᱚ ᱥᱮᱬᱟ ᱞᱮᱜᱼᱟ᱾ ᱚᱱᱟᱛᱮ ᱱᱤᱛ ᱚᱠᱚᱭᱮ ᱞᱟᱹᱭᱮᱜᱼᱟᱭ ᱥᱟᱹᱨᱤ, ᱚᱠᱚᱭᱮ ᱞᱟᱹᱭᱮᱜᱼᱟᱭ ᱥᱟᱨᱱᱟ, ᱚᱠᱚᱭᱮ ᱞᱟᱹᱭᱮᱜᱼᱟᱭ ᱵᱤᱫᱤᱱ, ᱚᱠᱚᱭᱮ ᱞᱟᱹᱭᱮᱜᱼᱟᱭ ᱦᱟᱺᱰᱤ ᱫᱷᱚᱨᱚᱢ, ᱵᱚᱸᱜᱟ ᱫᱷᱚᱨᱚᱢ, ᱟᱭᱢᱟ ᱫᱷᱚᱨᱚᱢ ᱨᱮ ᱱᱤᱛᱚᱜ ᱟᱹᱫᱤᱵᱟᱹᱥᱤ ᱠᱚ ᱛᱟᱞᱟᱨᱮ ᱰᱤᱵᱷᱟᱭᱰᱮᱰ ᱢᱮᱱᱟᱜ ᱵᱚᱱᱟ᱾ ᱠᱷᱟᱥ ᱠᱟᱨᱛᱤᱧ ᱢᱮᱱᱟ, ᱥᱟᱱᱛᱟᱲ ᱥᱟᱱᱛᱟᱲ ᱨᱮᱜᱮ ᱥᱟᱸᱜᱮ ᱟᱨ ᱥᱟᱸᱜᱮ ᱫᱷᱚᱨᱚᱢ ᱧᱩᱛᱩᱢ ᱛᱮᱵᱚ ᱰᱤᱵᱷᱟᱭᱰᱮᱰ ᱠᱟᱱᱟ᱾ ᱢᱮᱱᱠᱷᱟᱱ ᱯᱟᱞᱮᱱ ᱱᱚᱣᱟ ᱥᱟᱱᱛᱟᱲ ᱥᱳᱥᱟᱭᱴᱤ ᱥᱮ ᱟᱹᱫᱤᱵᱟᱹᱥᱤ ᱥᱚᱢᱟᱡᱽ ᱨᱮᱦᱚᱸ ᱱᱚᱣᱟ ᱫᱷᱚᱨᱚᱢ ᱨᱮᱱᱟᱜ ᱵᱮᱱᱤᱯᱷᱤᱴ ᱥᱮ ᱫᱷᱚᱨᱚᱢ ᱢᱟᱱᱚᱛ ᱪᱚ ᱨᱮᱱᱟᱜ ᱡᱟᱦᱟᱸ ᱩᱭᱦᱟᱹᱨ ᱠᱟᱱᱟ, ᱡᱟᱦᱟᱸ ᱵᱤᱪᱟᱹᱨ ᱠᱟᱱᱟ, ᱯᱟᱞᱮᱱ ᱥᱟᱸᱜᱮ ᱟᱨ ᱥᱟᱸᱜᱮ ᱦᱚᱲ ᱴᱷᱮᱱ ᱜᱮ ᱱᱚᱣᱟ ᱵᱤᱪᱟᱹᱨ ᱵᱟᱹᱱᱩᱜᱼᱟ᱾ ᱚᱱᱟ ᱞᱮᱠᱟᱛᱮ ᱛᱮᱦᱮᱧ ᱳᱭᱮᱥᱴ ᱵᱮᱝᱜᱚᱞ ᱨᱮ ᱡᱟᱦᱟᱸ ᱛᱤᱱᱟᱹᱜ ᱥᱟᱹᱨᱤ ᱫᱷᱚᱨᱚᱢ ᱧᱩᱛᱩᱢ ᱛᱮ ᱞᱟᱲᱟᱣᱱᱟ ᱠᱚ ᱪᱟᱞᱟᱣᱮᱫᱼᱟ, ᱢᱮᱱᱠᱷᱟᱱ ᱱᱩᱠᱩ ᱴᱷᱮᱱ ᱦᱚᱸ ᱯᱟᱞᱮᱱ ᱱᱩᱱᱟᱹᱜ ᱱᱚᱣᱟ ᱨᱮᱱᱟᱜ ᱜᱟᱹᱦᱤᱨ ᱛᱮᱫ ᱫᱚ ᱯᱟᱞᱮᱱ ᱵᱟᱹᱱᱩᱜ ᱜᱮᱭᱟ᱾ ᱟᱨ ᱡᱩᱫᱤ ᱢᱮᱱᱟᱜ ᱜᱮᱭᱟ, ᱮᱸᱰᱮᱠᱷᱟᱱ ᱵᱟᱰᱟᱭ ᱠᱟᱜ ᱯᱮ, ᱱᱩᱠᱩ ᱫᱚ ᱟᱹᱫᱤᱵᱟᱹᱥᱤᱭᱟᱜ ᱚᱥᱛᱤᱛᱛᱚ ᱵᱟᱧᱪᱟᱜ ᱢᱟ, ᱱᱚᱣᱟ ᱱᱩᱠᱩ ᱵᱟᱠᱚ ᱠᱩᱨᱩᱢᱩᱴᱩ ᱠᱟᱱᱟ, ᱵᱟᱠᱚ ᱨᱤᱠᱟᱹᱭ ᱠᱟᱱᱟ᱾ ᱟᱨ ᱚᱱᱟ ᱠᱟᱨᱚᱱ ᱛᱮ ᱛᱮᱦᱮᱧ ᱟᱹᱫᱤᱵᱟᱹᱥᱤ ᱛᱟᱞᱟᱨᱮ ᱥᱟᱹᱨᱤ ᱫᱷᱚᱨᱚᱢ ᱧᱩᱛᱩᱢ ᱠᱟᱛᱮ ᱥᱟᱱᱛᱟᱲ ᱠᱚ ᱟᱹᱫᱤᱵᱟᱹᱥᱤ ᱠᱷᱚᱱᱟᱜ ᱵᱷᱮᱜᱟᱨᱮᱫ ᱠᱚᱣᱟ ᱠᱚ, ᱢᱮᱱᱫᱚ ᱟᱹᱫᱤᱵᱟᱹᱥᱤ ᱛᱟᱞᱟᱨᱮ ᱢᱤᱫᱴᱟᱝ ᱰᱤᱵᱷᱟᱭᱰᱮᱰ ᱠᱚ ᱵᱮᱱᱟᱣᱮᱫᱼᱟ᱾ ᱱᱩᱠᱩ ᱟᱹᱭᱩᱨᱤᱭᱟᱹ ᱠᱚᱜᱮ, ᱡᱟᱦᱟᱸ ᱫᱚ ᱥᱟᱹᱨᱤ ᱫᱷᱚᱨᱚᱢ ᱠᱳᱰ ᱠᱚᱢᱤᱴᱤ ᱟᱛᱮᱫ ᱫᱤᱞᱞᱤ ᱪᱚᱞᱚ ᱵᱟᱨ ᱵᱟᱨ ᱫᱷᱟᱣ ᱠᱚ ᱪᱟᱞᱟᱣ ᱮᱱᱟ, ᱟᱨᱦᱚᱸ ᱫᱟᱨᱟᱭ ᱠᱟᱱ ᱫᱤᱱ ᱨᱮ ᱫᱤᱞᱞᱤ ᱪᱚᱞᱚ ᱠᱚ ᱰᱟᱠᱨᱟᱣ ᱠᱮᱜᱼᱟ᱾ ᱩᱱᱠᱩ ᱪᱮᱫ ᱠᱚ ᱞᱟᱹᱭᱮᱜᱼᱟ? ᱥᱟᱱᱛᱟᱲᱟᱜ ᱫᱚ ᱥᱟᱹᱨᱤ ᱫᱷᱚᱨᱚᱢ ᱟᱨ ᱦᱳ ᱢᱩᱱᱰᱟ ᱞᱟᱲᱠᱟ ᱳᱨᱟᱝ ᱠᱚᱣᱟᱜ ᱫᱚ ᱥᱟᱨᱱᱟ ᱫᱷᱚᱨᱚᱢ᱾ ᱟᱵᱚᱣᱟᱜ ᱫᱚ ᱥᱟᱨᱱᱟ ᱫᱷᱚᱨᱚᱢ ᱵᱟᱝ ᱠᱟᱱᱟ᱾ ᱛᱚ ᱚᱱᱟ ᱦᱤᱥᱟᱹᱵ ᱛᱮ ᱱᱚᱣᱟ ᱳᱭᱮᱥᱴ ᱵᱮᱝᱜᱚᱞ ᱯᱩᱨᱩᱞᱤᱭᱟᱹ ᱡᱮᱞᱟ ᱨᱮ ᱱᱚᱝᱠᱟᱱᱟᱜ ᱥᱟᱹᱨᱤ ᱥᱟᱨᱱᱟ ᱨᱟᱯᱟᱪᱟᱜ ᱨᱮ ᱢᱤᱫ ᱜᱚᱢᱠᱮ ᱥᱯᱤᱪ ᱠᱟᱫᱟ, ᱡᱟᱦᱟᱸᱭ ᱜᱚᱢᱠᱮ ᱫᱚ ᱦᱩᱭᱩᱜ ᱠᱟᱱᱟᱭ ᱟᱡᱚᱫᱤᱭᱟᱹ ᱵᱩᱨᱩ ᱡᱤᱞᱤᱧ ᱥᱮᱨᱮᱧ ᱤᱫᱤ ᱠᱟᱛᱮ ᱟᱵᱚ ᱵᱚ ᱧᱮᱞ ᱴᱷᱟᱹᱣᱠᱟᱹ ᱟᱠᱟᱫᱮᱭᱟ, ᱱᱩᱭ ᱦᱚᱨᱤᱯᱚᱫᱚ᱾ ᱱᱩᱭ ᱦᱚᱨᱤᱯᱚᱫᱚᱣᱟᱜ ᱠᱟᱛᱷᱟ ᱜᱮ ᱢᱟᱲᱟᱝ ᱵᱚ ᱟᱸᱡᱚᱢ ᱞᱮᱜᱮ, ᱤᱱᱟᱹ ᱛᱟᱭᱚᱢ ᱟᱨᱦᱚᱸ ᱱᱚᱣᱟ ᱨᱮᱱᱟᱜ ᱜᱟᱹᱦᱤᱨ ᱛᱮ ᱟᱵᱚ ᱵᱚ ᱪᱚᱨᱪᱟᱭᱟ᱾ ᱡᱟᱦᱟᱸ ᱴᱷᱮᱡ ᱤᱫᱤᱭᱮᱱᱟ, ᱱᱚᱰᱮ ᱫᱚᱠᱚ ᱢᱮᱱᱫᱟ ᱜᱚᱜᱚ ᱞᱟᱦᱟ ᱠᱚ ᱧᱮᱞ ᱠᱮᱫᱟ ᱥᱮ ᱵᱟᱵᱟ ᱛᱟᱠᱚ ᱞᱟᱦᱟ ᱠᱚ ᱧᱮᱞ ᱠᱮᱫᱟ᱾ ᱟᱨᱮ, ᱚᱱᱟ ᱢᱟ ᱢᱟᱱᱣᱟ ᱨᱮᱭᱟᱜ ᱵᱚᱱ ᱜᱚᱞᱯᱚᱭᱮᱫᱟ, ᱛᱟᱦᱞᱮ ᱠᱤ ᱢᱟᱱᱣᱟ ᱛᱮᱦᱮᱧ ᱧᱮᱞ ᱠᱟᱛᱮ ᱫᱷᱚᱨᱢᱚ ᱠᱚ ᱜᱚᱴᱟᱭᱟ? ᱜᱚᱜᱚ ᱛᱟᱠᱚ ᱩᱥᱟᱹᱫ ᱟᱞᱚ ᱠᱚ ᱩᱥᱟᱹᱫᱚᱜ, ᱵᱟᱹᱲᱤᱡ ᱟᱞᱚ ᱠᱚ ᱢᱚᱱᱮ, ᱱᱟᱡᱽᱡᱚᱣᱟᱜ ᱵᱟᱲᱟᱭ ᱨᱮᱭᱟᱜ ᱪᱮᱥᱴᱟᱭ ᱛᱟᱵᱚᱱ ᱯᱮ᱾ ᱧᱮᱞ ᱛᱮᱫᱚ ᱛᱤᱥ ᱦᱚᱸ ᱫᱷᱚᱨᱢᱚ ᱵᱟᱝ ᱦᱩᱭᱩᱜᱼᱟ᱾ ᱛᱮᱦᱮᱧ ᱯᱷᱩᱴᱵᱚᱞ ᱜᱚᱰᱟ ᱨᱮ ᱵᱷᱟᱞᱤ ᱵᱷᱟᱞᱤ ᱫᱚᱞ ᱵᱷᱟᱞᱤ ᱠᱚ ᱠᱷᱮᱞ ᱠᱟᱱᱟ, ᱢᱮᱱᱠᱷᱟᱱ ᱡᱤᱛᱠᱟᱹᱨ ᱮᱱᱟ ᱚᱠᱚᱭ? ᱡᱟᱦᱟᱸᱭ ᱟᱭᱟᱜ ᱠᱚᱨᱢᱚ ᱛᱮ ᱥᱚᱨᱮᱥ ᱮ ᱩᱫᱩᱜ ᱠᱮᱫ᱾ ᱵᱷᱟᱞᱤ ᱵᱷᱟᱞᱤ ᱫᱚᱞ ᱠᱚ ᱪᱷᱟᱴᱟᱭᱮᱱᱟ, ᱡᱟᱦᱟᱸ ᱴᱷᱮᱡ ᱵᱟᱝ ᱡᱟᱦᱟᱸ ᱴᱷᱮᱡ ᱩᱱᱤᱭᱟᱜ ᱚᱥᱩᱵᱤᱫᱷᱟ ᱦᱩᱭ ᱠᱟᱱᱟ᱾ ᱛᱮᱦᱮᱧ ᱱᱚᱰᱮ ᱜᱟᱭᱟᱱ ᱰᱟᱹᱦᱤ ᱨᱮᱵᱚᱱ ᱦᱮᱡ ᱟᱠᱟᱱᱟ, ᱡᱟᱦᱟᱸᱭ ᱥᱚᱨᱮᱥ ᱠᱚ ᱜᱟᱦᱟᱣᱟ, ᱡᱟᱦᱟᱸᱭ ᱠᱚᱨᱢᱚ ᱛᱮᱭ ᱥᱚᱨᱮᱥᱟ, ᱩᱱᱤ ᱜᱮ ᱯᱷᱟᱥᱴ ᱯᱨᱟᱭᱤᱡᱽ ᱮ ᱧᱟᱢᱟ᱾ ᱧᱮᱞ ᱛᱮᱫᱚ ᱫᱷᱚᱨᱚᱢ ᱵᱟᱝ ᱦᱩᱭᱩᱜᱼᱟ᱾ ᱠᱟᱡᱮ ᱥᱤᱨᱡᱚᱱᱤᱭᱟᱹᱭ ᱢᱮᱱ ᱠᱟᱫᱟ, ᱚᱱᱟ ᱥᱤᱨᱡᱚᱱᱤᱭᱟᱹ ᱚᱱᱟ ᱵᱟᱠᱷᱨᱟ ᱛᱮ ᱩᱱᱠᱩᱭ ᱢᱮᱛᱟᱜ ᱠᱚ ᱛᱟᱦᱮᱸᱫ ᱡᱮ ᱥᱚᱛ ᱠᱚᱨᱢᱚ ᱠᱟᱛᱮ ᱤᱧ ᱩᱭᱦᱟᱹᱨ ᱠᱟᱛᱮ ᱤᱧᱟᱹᱜ ᱵᱮᱲᱦᱟᱭ ᱯᱟᱸᱡᱟᱭ ᱯᱮ, ᱡᱟᱦᱟᱸ ᱨᱮ ᱤᱧᱟᱹᱜ ᱩᱢᱩᱞ ᱯᱮ ᱧᱟᱢᱟ, ᱚᱸᱰᱮ ᱜᱮ ᱚᱱᱟ ᱫᱷᱟᱨ ᱯᱟᱦᱴᱟ ᱨᱮ ᱟᱵᱚ ᱛᱟᱦᱮᱱ ᱯᱮ᱾ ᱚᱱᱟᱛᱮ ᱱᱤᱛ ᱦᱟᱹᱵᱤᱡ ᱛᱮ ᱡᱟᱦᱮᱨ ᱛᱷᱟᱱ ᱩᱢᱩᱞ ᱛᱟᱞᱟ ᱨᱮ ᱟᱵᱚ ᱥᱟᱱᱟᱢ ᱟᱹᱛᱩ ᱵᱤᱨ ᱰᱤᱸᱰᱟ ᱢᱮᱱᱟᱜ ᱛᱟᱵᱚᱱᱟ᱾ ᱥᱟᱨ, ᱩᱢᱩᱞ, ᱠᱩᱥᱩᱵ, ᱱᱚᱣᱟ ᱠᱚᱫᱚ ᱥᱮᱨᱣᱟ ᱠᱟᱱᱟ, ᱥᱮᱨᱣᱟ ᱛᱮᱵᱚᱱ ᱠᱟᱹᱢᱤᱭᱟ᱾ ᱚᱱᱟᱛᱮ ᱢᱮᱱ ᱠᱟᱫᱟ, ᱥᱟᱹᱨᱤᱜᱮ ᱥᱤᱧ ᱪᱟᱸᱫᱚ, ᱥᱟᱹᱨᱤᱜᱮ ᱧᱤᱫᱟᱹ ᱪᱟᱸᱫᱚ, ᱥᱟᱹᱨᱤ ᱛᱮᱜᱮ ᱥᱟᱡᱟᱣ ᱟᱠᱟᱱ ᱫᱷᱟᱹᱨᱛᱤ ᱯᱩᱨᱤ ᱫᱚ᱾ ᱫᱷᱚᱨᱚᱢ ᱧᱩᱛᱩᱢ ᱥᱟᱨ ᱢᱟᱥᱮ ᱤᱧᱤᱧ ᱛᱮᱨᱟᱝ ᱠᱮᱫ᱾ ᱫᱷᱚᱨᱚᱢ ᱧᱩᱛᱩᱢ ᱥᱟᱨ ᱚᱠᱚᱭ ᱛᱮᱨᱟᱝ ᱠᱮᱫᱟ? ᱥᱤᱨᱡᱚᱱᱤᱭᱟᱹ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱧᱩᱢ ᱠᱟᱛᱮ ᱪᱮᱫᱟᱜ ᱥᱟᱨ ᱠᱚ ᱛᱮᱨᱟᱝ ᱠᱮᱫᱟ? ᱚᱱᱟ ᱫᱚ ᱢᱟᱨᱟᱝ ᱵᱩᱨᱩᱭ ᱢᱮᱛᱟᱜ ᱠᱚ ᱛᱟᱦᱮᱸᱫ ᱤᱧ ᱯᱟᱸᱡᱟ ᱞᱟᱹᱜᱤᱫ᱾ ᱵᱟᱵᱟ ᱦᱚᱲ ᱠᱚ ᱛᱮᱨᱟᱝ ᱠᱮᱫᱟ᱾ ᱡᱟᱭᱦᱳᱠ, ᱢᱟᱹᱱᱢᱤ ᱴᱷᱮᱱᱟᱜ ᱠᱟᱛᱷᱟ ᱨᱟᱠᱟᱵ ᱠᱟᱱᱟ, ᱚᱱᱟᱛᱮ ᱢᱟᱹᱱᱢᱤ ᱴᱷᱮᱱᱟᱜ ᱜᱤᱧ ᱢᱮᱱᱫᱟ᱾ ᱟᱨ ᱵᱟᱠᱷᱟᱡ ᱢᱟᱹᱱᱢᱤ ᱫᱚ ᱫᱷᱚᱨᱢᱚ ᱫᱚ ᱵᱟᱠᱚ ᱜᱚᱴᱟᱭᱟ, ᱫᱷᱚᱨᱢᱚ ᱫᱚ ᱥᱤᱨᱡᱚᱱᱤᱭᱟᱹᱣᱟᱜ ᱟᱹᱨᱤ ᱜᱮ ᱥᱟᱹᱨᱤ᱾ ᱢᱤᱫ ᱠᱟᱛᱷᱟ ᱛᱮᱯᱮ ᱵᱟᱲᱟᱭ ᱠᱟᱜᱼᱟ, ᱥᱤᱨᱡᱚᱱᱤᱭᱟᱹᱣᱟᱜ ᱟᱹᱨᱤ ᱜᱮ ᱥᱟᱹᱨᱤ᱾ ᱟᱨ ᱚᱱᱟ ᱟᱹᱨᱤ ᱫᱚ ᱛᱚᱞ ᱦᱮᱱᱟᱜᱼᱟ ᱥᱮᱨᱣᱟ ᱛᱟᱞᱟᱛᱮ, ᱟᱨ ᱚᱱᱟ ᱥᱮᱨᱣᱟ ᱫᱚᱵᱚᱱ ᱯᱟᱞᱟᱣᱟ ᱟᱵᱚᱣᱟᱜ ᱠᱚᱨᱚᱢ ᱞᱮᱠᱟᱛᱮ᱾ ᱟᱢᱟᱜ ᱠᱚᱨᱚᱢ ᱫᱚ ᱦᱩᱭᱩᱜ ᱠᱟᱱᱟ ᱦᱚᱨᱟ᱾ ᱟᱢᱟᱜ ᱠᱚᱨᱚᱢ ᱡᱩᱫᱤ ᱴᱷᱤᱠ ᱛᱟᱦᱮᱱᱟ, ᱠᱚᱨᱢᱚ ᱡᱩᱫᱤ ᱵᱷᱟᱹᱜᱤ ᱛᱟᱦᱮᱱ ᱛᱟᱢᱟ, ᱛᱟᱦᱞᱮ ᱟᱢᱟᱜ ᱠᱩᱲᱟᱹᱭ ᱦᱩᱭᱩᱜᱼᱟ ᱫᱷᱚᱨᱢᱚ᱾ ᱚᱱᱟ ᱟᱹᱨᱤ ᱡᱩᱫᱤ ᱱᱟᱯᱟᱭᱮᱢ ᱯᱟᱞᱟᱣᱟ, ᱛᱚᱵᱮ ᱦᱩᱭᱩᱜ ᱛᱟᱢᱟ ᱫᱷᱚᱨᱚᱢ᱾ ᱚᱱᱟᱛᱮ ᱢᱮᱱ ᱠᱮᱫᱟ, ᱫᱷᱚᱨᱚᱢ ᱧᱩᱛᱩᱢ ᱥᱟᱨ ᱢᱟᱥᱮ ᱤᱧᱤᱧ ᱛᱮᱨᱟᱝ ᱞᱮ, ᱥᱩᱞᱩᱠ ᱱᱤᱨᱟᱹᱭ ᱞᱟᱹᱜᱤᱫ ᱢᱟᱥᱮ ᱠᱚᱨᱚᱢ ᱤᱧᱤᱧ ᱠᱚᱨᱟᱣ ᱞᱮ, ᱧᱮᱞ ᱛᱮᱜᱮ ᱫᱷᱚᱨᱚᱢ ᱢᱟᱥᱮ ᱪᱮᱫᱟᱜ ᱮᱴᱟᱜᱚᱜ? ᱡᱩᱫᱤ ᱧᱮᱞ ᱛᱮ ᱛᱮᱦᱮᱧ ᱫᱷᱚᱨᱚᱢ ᱵᱚᱱ ᱜᱚᱴᱟᱭᱟ, ᱜᱚᱜᱚ ᱛᱟᱠᱚ ᱡᱩᱫᱤ ᱥᱟᱹᱨᱤᱜᱮ ᱩᱱᱠᱩ ᱥᱟᱨ ᱠᱚ ᱧᱮᱞ ᱠᱮᱫᱟ, ᱛᱚ ᱧᱮᱞ ᱛᱮ ᱫᱷᱚᱨᱚᱢ ᱦᱩᱭᱩᱜᱼᱟ? ᱧᱮᱞ ᱛᱮᱢᱟ ᱵᱚᱦᱩᱛ ᱠᱤᱪᱷᱩ ᱵᱚᱱ ᱧᱮᱞ ᱮᱫᱟ᱾ ᱧᱮᱞ ᱠᱟᱛᱮ ᱨᱤᱥᱟᱨᱪ ᱦᱩᱭᱩᱜᱼᱟ, ᱚᱱᱟ ᱥᱟᱨ ᱚᱸᱰᱮ ᱜᱮ ᱪᱮᱫᱟᱜ ᱵᱤᱫ ᱮᱱᱟ, ᱚᱱᱟ ᱥᱟᱨ ᱚᱠᱚᱭ ᱠᱚ ᱛᱮᱨᱟᱝ ᱠᱮᱫᱟ, ᱚᱠᱚᱭᱟᱜ ᱠᱚᱨᱢᱚ ᱛᱮ ᱚᱱᱟ ᱥᱟᱨ ᱚᱸᱰᱮ ᱡᱷᱟᱜ ᱮᱱᱟ, ᱟᱨ ᱪᱮᱫ ᱞᱟᱹᱜᱤᱫ ᱡᱷᱟᱜ ᱮᱱᱟ, ᱪᱮᱫ ᱞᱟᱹᱜᱤᱫ ᱚᱸᱰᱮ ᱥᱟᱨᱡᱚᱢ ᱫᱟᱨᱮ ᱨᱮᱜᱮ ᱪᱮᱫᱟᱜ ᱵᱤᱫ ᱮᱱᱟ? ᱪᱮᱫᱟᱜ ᱥᱮ ᱚᱱᱟ ᱫᱚ ᱥᱤᱨᱡᱚᱱᱤᱭᱟᱹᱣᱟᱜ ᱩᱢᱩᱞ ᱠᱟᱱᱟ᱾ ᱥᱤᱨᱡᱚᱱᱤᱭᱟᱹᱣᱟᱜ ᱩᱢᱩᱞ ᱛᱟᱞᱟᱨᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱚᱸᱰᱮ ᱛᱷᱟᱯᱚᱱ ᱦᱮᱱᱟᱜ ᱠᱚᱣᱟ᱾ ᱟᱨ ᱩᱱᱠᱩ ᱠᱚᱣᱟᱜ ᱩᱢᱩᱞ ᱨᱮ ᱟᱵᱚ ᱡᱩᱫᱤ ᱵᱚᱱ ᱛᱟᱦᱮᱱᱟ ᱥᱚᱛ ᱠᱚᱨᱢᱚ ᱠᱟᱛᱮ, ᱛᱟᱦᱞᱮ ᱠᱷᱟᱱ ᱥᱤᱨᱡᱚᱱᱤᱭᱟᱹᱣᱟᱜ ᱟᱹᱨᱤ ᱞᱮᱠᱟᱛᱮ ᱟᱵᱚᱣᱟᱜ ᱫᱷᱚᱨᱚᱢ ᱥᱟᱹᱨᱤ ᱦᱩᱭᱩᱜᱼᱟ᱾ ᱱᱚᱣᱟ ᱥᱟᱹᱨᱤ ᱨᱮᱭᱟᱜ ᱛᱮᱛᱮᱫ ᱠᱟᱛᱷᱟ ᱡᱩᱫᱤ ᱵᱟᱵᱚᱱ ᱵᱩᱡᱽ ᱫᱟᱲᱮᱭᱟᱜᱼᱟ, ᱮᱸᱰᱮᱠᱷᱟᱱ ᱫᱚ ᱟᱵᱚ ᱫᱚ ᱫᱤᱥᱚᱢ ᱨᱮ ᱡᱟᱦᱟᱸ ᱛᱤᱱᱟᱹᱜ ᱵᱚᱱ ᱜᱩᱞ ᱢᱟᱥᱮ, ᱥᱟᱨᱱᱟᱢ ᱜᱩᱞ ᱪᱮᱫ ᱦᱚᱸ ᱵᱟᱢ ᱧᱟᱢᱟ᱾ ᱯᱨᱚᱛᱷᱚᱢ ᱫᱚ ᱥᱟᱛᱴᱤ ᱨᱟᱡᱽᱡᱚ ᱨᱮᱠᱚ ᱜᱩᱞ ᱪᱚ ᱥᱮ, ᱩᱱᱠᱩ ᱥᱮᱨᱣᱟ ᱜᱮ ᱵᱟᱠᱚ ᱵᱟᱲᱟᱭᱟ᱾ ᱡᱷᱟᱲᱠᱷᱚᱸᱰ ᱨᱮᱱ ᱦᱚᱲ ᱥᱮᱨᱣᱟ ᱵᱟᱠᱚ ᱵᱟᱲᱟᱭᱟ, ᱩᱲᱤᱥᱥᱟ ᱨᱮ ᱟᱫᱷᱟ ᱦᱚᱲ ᱥᱮᱨᱣᱟ ᱵᱟᱠᱚ ᱵᱟᱲᱟᱭᱟ, ᱵᱤᱦᱟᱨ ᱨᱮᱱ ᱦᱚᱲ ᱢᱟ ᱥᱮᱨᱣᱟ ᱵᱟᱠᱚ ᱵᱟᱲᱟᱭᱟ᱾ ᱥᱮᱨᱣᱟ ᱚᱠᱚᱭ ᱯᱟᱞᱟᱣ ᱮᱫᱟ? ᱱᱚᱣᱟ ᱯᱚᱥᱪᱤᱢ ᱵᱟᱝᱜᱟᱞ ᱨᱮᱱ ᱥᱟᱱᱛᱟᱲ ᱠᱚ ᱯᱟᱞᱟᱣ ᱮᱫᱟ᱾ ᱟᱵᱚ ᱞᱟᱭᱼᱞᱟᱠᱪᱟᱨ ᱟᱵᱚ ᱵᱚᱱ ᱵᱟᱧᱪᱟᱣ ᱫᱚᱦᱚ ᱟᱠᱟᱫᱟ, ᱚᱱᱟᱛᱮ ᱟᱵᱚ ᱥᱟᱹᱨᱤ ᱠᱟᱛᱷᱟ ᱵᱚᱱ ᱨᱚᱲ ᱮᱫᱟ᱾ ᱵᱟᱹᱠᱤ ᱢᱟᱠᱚ ᱠᱷᱨᱤᱥᱪᱟᱱ ᱱᱟ, ᱵᱟᱹᱠᱤ ᱢᱟᱠᱚ ᱮᱴᱟᱜ ᱮᱴᱟᱜ ᱫᱷᱚᱨᱢᱚ ᱥᱮᱫ ᱠᱚ ᱪᱟᱞᱟᱣᱮᱱᱟ᱾ ᱛᱤᱦᱤᱧ ᱨᱟᱡᱽᱱᱤᱛᱤ ᱡᱩᱲᱩ ᱞᱮᱠᱟᱛᱮ ᱱᱚᱣᱟ ᱥᱟᱨᱱᱟ ᱠᱟᱛᱷᱟ ᱫᱚᱠᱚ ᱟᱹᱜᱩᱭᱮᱫᱟ᱾ ᱵᱟᱭ ᱵᱟᱭ ᱛᱮ ᱥᱟᱨᱱᱟ ᱟᱫ ᱠᱟᱛᱮ ᱱᱤᱛᱚᱜ ᱫᱚ ᱟᱹᱫᱤᱵᱟᱹᱥᱤ ᱫᱷᱚᱨᱢᱚ ᱠᱟᱛᱷᱟ ᱦᱚᱸ ᱦᱮᱡ ᱟᱠᱟᱱᱟ᱾ ᱦᱚᱲ ᱠᱚ ᱢᱮᱱᱫᱟ ᱵᱟᱵᱚᱱ ᱥᱟᱸᱜᱮ ᱞᱮᱱᱠᱷᱟᱱ ᱫᱷᱚᱨᱢᱚ ᱵᱟᱵᱚᱱ ᱧᱟᱢᱟ, ᱱᱚᱣᱟ ᱵᱷᱩᱞ ᱠᱟᱛᱷᱟ᱾ ᱡᱮ ᱦᱤᱞᱳᱜ ᱟᱢ ᱟᱢᱟᱜ ᱫᱷᱚᱨᱢᱚ ᱩᱨᱩᱢ ᱠᱟᱛᱮᱢ ᱡᱩᱢᱤᱫᱚᱜᱼᱟ, ᱮᱱ ᱦᱤᱞᱳᱜ ᱟᱢᱟᱜ ᱫᱷᱚᱨᱢᱚ ᱡᱩᱲᱩᱢ ᱧᱟᱢᱟ᱾ ᱚᱱᱟ ᱞᱮᱠᱟᱛᱮ ᱤᱧ ᱫᱩᱧ ᱢᱮᱱᱫᱟ, ᱟᱵᱚᱣᱟᱜ ᱫᱷᱚᱨᱚᱢ ᱫᱚ ᱥᱤᱨᱡᱚᱱᱤᱭᱟᱹᱣᱟᱜ ᱟᱹᱨᱤ, ᱫᱷᱚᱨᱚᱢ ᱛᱟᱵᱚᱱ ᱥᱟᱹᱨᱤ᱾ ᱥᱟᱹᱨᱤ ᱡᱩᱫᱤ ᱥᱚᱛ ᱠᱚᱨᱢᱚ ᱥᱮᱨᱣᱟ ᱛᱟᱞᱟᱛᱮᱢ ᱯᱟᱞᱟᱣᱟ, ᱛᱚᱵᱮ ᱦᱩᱭᱩᱜ ᱛᱟᱢᱟ ᱫᱷᱚᱨᱚᱢ ᱥᱟᱹᱨᱤ᱾ ᱫᱷᱚᱨᱚᱢ ᱧᱩᱛᱩᱢ ᱥᱟᱨ ᱢᱟᱥᱮ ᱤᱧᱤᱧ ᱛᱮᱨᱟᱝ ᱞᱮ, ᱥᱩᱞᱩᱠ ᱱᱤᱨᱟᱹᱭ ᱞᱟᱹᱜᱤᱫ ᱢᱟᱥᱮ ᱠᱚᱨᱚᱢ ᱤᱧᱤᱧ ᱠᱚᱨᱟᱣ ᱞᱮ, ᱧᱮᱞ ᱛᱮᱜᱮ ᱫᱷᱚᱨᱚᱢ ᱢᱟᱥᱮ ᱪᱮᱫᱟᱜ ᱮᱴᱟᱜᱚᱜ? ᱡᱟᱨ ᱠᱚᱨᱚᱢ ᱛᱟᱨ ᱫᱷᱚᱨᱚᱢ, ᱱᱚᱣᱟ ᱠᱟᱛᱷᱟ ᱥᱟᱹᱨᱤ ᱜᱮ᱾ ᱛᱚ ᱜᱟᱛᱮ ᱠᱚ, ᱱᱩᱭ ᱱᱚᱜᱼᱚ ᱱᱟ ᱠᱟᱛᱷᱟ ᱯᱮ ᱟᱸᱡᱚᱢ ᱠᱮᱫ ᱛᱟᱭᱟ, ᱥᱟᱹᱨᱤ ᱫᱷᱚᱨᱚᱢ ᱵᱟᱠᱷᱨᱟ ᱛᱮ ᱚᱠᱟ ᱞᱮᱠᱟ ᱟᱡ ᱮ ᱞᱟᱹᱭ ᱠᱮᱜᱼᱟ᱾ ᱛᱚ ᱱᱚᱣᱟᱛᱮ ᱱᱤᱥᱴᱟᱹ ᱟᱨ ᱯᱩᱥᱴᱟᱹᱜ ᱠᱟᱱᱟ ᱡᱮ ᱱᱩᱭ ᱫᱚ ᱱᱚᱣᱟ ᱫᱷᱚᱨᱚᱢ ᱠᱚᱞᱚᱢ ᱠᱳᱰ ᱨᱮᱱᱟᱜ ᱢᱮᱱᱮᱫ ᱜᱮ ᱯᱟᱞᱮᱱ ᱱᱩᱭ ᱴᱷᱮᱡ ᱵᱟᱰᱟᱭ ᱵᱟᱹᱱᱩᱜ ᱛᱟᱭᱟ᱾ ᱱᱩᱭ ᱡᱟᱦᱟᱸ ᱠᱚ ᱠᱟᱛᱷᱟ ᱞᱟᱹᱭ ᱠᱮᱜᱼᱟ, ᱚᱱᱟ ᱨᱮᱱᱟᱜ ᱨᱤᱯᱞᱟᱭ ᱵᱚ ᱮᱢᱟ᱾ ᱤᱱᱟᱹ ᱢᱟᱲᱟᱝ ᱨᱤᱧ ᱢᱮᱱᱟ ᱡᱮ ᱫᱷᱚᱨᱚᱢ ᱠᱚᱞᱚᱢ ᱠᱳᱰ ᱪᱮᱫᱟᱜ ᱜᱮ ᱟᱵᱚ ᱴᱷᱮᱡ ᱞᱟᱹᱠᱛᱤᱜ ᱠᱟᱱᱟ? ᱠᱟᱨᱚᱱ ᱵᱷᱟᱨᱚᱛ ᱫᱤᱥᱚᱢ ᱨᱮ ᱫᱷᱚᱨᱢᱚ ᱱᱤᱨᱚᱯᱮᱠᱠᱷᱚ ᱫᱤᱥᱚᱢ ᱠᱟᱱᱟ᱾ ᱡᱟᱦᱟᱸᱭ ᱡᱟᱦᱟᱸᱴᱟᱜ ᱫᱷᱚᱨᱚᱢᱮ ᱢᱟᱱᱟᱣ ᱵᱟᱛᱟᱣ ᱫᱟᱲᱮᱭᱟᱜᱼᱟ᱾ ᱢᱮᱱᱠᱷᱟᱱ ᱛᱮᱦᱮᱧ ᱟᱹᱫᱤᱵᱟᱹᱥᱤ ᱫᱚ ᱦᱤᱱᱫᱩ ᱵᱟᱝ ᱠᱟᱱᱟᱢ, ᱢᱩᱥᱞᱤᱢ, ᱠᱷᱨᱤᱥᱴᱟᱱ, ᱵᱩᱫᱽᱫᱷᱚ, ᱡᱚᱭᱱᱚ, ᱥᱤᱠᱷ ᱵᱟᱝ ᱠᱟᱱᱟ ᱵᱚᱱ᱾ ᱛᱟᱦᱞᱮ ᱪᱤᱞᱤ ᱠᱟᱱᱟ ᱵᱚ? ᱚᱱᱟ ᱪᱤᱞᱤ ᱨᱮᱭᱟᱜ ᱠᱟᱛᱷᱟ ᱜᱮ ᱛᱮᱦᱮᱧ ᱥᱚᱨᱠᱟᱨ ᱯᱟᱥᱴᱟ ᱥᱮᱫ ᱠᱷᱚᱱᱟᱜ ᱟᱵᱚᱣᱟᱜ ᱚᱫᱷᱤᱠᱟᱨ ᱱᱤᱛ ᱦᱟᱹᱵᱤᱡ ᱵᱟᱭ ᱧᱟᱢ ᱮᱢ ᱟᱠᱟᱫ ᱵᱚᱱᱟ᱾ ᱡᱟᱦᱟᱸ ᱨᱮᱫᱚ ᱡᱮ ᱠᱳᱱᱳ ᱯᱷᱚᱨᱚᱢ ᱨᱮᱵᱚ ᱯᱷᱤᱞᱟᱯ ᱚᱠᱛᱚ ᱨᱮ ᱟᱵᱚ ᱵᱚ ᱧᱮᱞ ᱟᱠᱟᱫᱼᱟ, ᱛᱩᱨᱩᱭ ᱜᱚᱴᱟᱝ ᱫᱷᱚᱨᱚᱢ ᱜᱮ ᱛᱟᱦᱮᱱᱟ᱾ ᱟᱨ ᱤᱱᱟᱹ ᱠᱤ ᱵᱟᱫ ᱮᱭᱟᱭ ᱚᱲᱟᱜ ᱨᱮᱫᱚ ᱮᱱᱤ ᱟᱫᱟᱨᱥ ᱛᱟᱦᱮᱱᱟ᱾ ᱛᱚ ᱱᱚᱣᱟ ᱨᱮᱫᱚ ᱟᱵᱚ ᱪᱮᱫ ᱡᱟᱦᱟᱸᱭ ᱠᱚᱵᱚ ᱵᱩᱡᱷᱟᱹᱣ ᱫᱟᱲᱮᱭᱟᱜ ᱠᱟᱱᱟ ᱡᱮ ᱟᱵᱚ ᱫᱚ ᱱᱚᱣᱟ ᱛᱩᱨᱩᱭ ᱜᱚᱴᱮᱱ ᱫᱷᱚᱨᱚᱢ ᱨᱮᱫᱚ ᱵᱟᱵᱚ ᱯᱟᱲᱟᱜ ᱠᱟᱱᱟ, ᱩᱱᱠᱩ ᱫᱚ ᱚᱱᱟ ᱮᱱᱤ ᱟᱫᱟᱨᱥ ᱠᱚᱞᱚᱢ ᱠᱳᱰ ᱨᱮᱵᱚ ᱵᱷᱚᱨᱟᱣᱮᱫ ᱠᱟᱱᱟ᱾ ᱟᱨ ᱡᱟᱦᱟᱸᱭ ᱠᱚᱫᱚ ᱵᱟᱵᱚ ᱵᱟᱰᱟᱭᱟ, ᱩᱱᱠᱩ ᱠᱚᱫᱚ ᱚᱠᱚᱭ ᱫᱚ ᱦᱤᱱᱫᱩ ᱨᱮ ᱴᱤᱠᱟᱜ ᱠᱟᱱᱟ, ᱚᱠᱚᱭ ᱫᱚ ᱠᱷᱨᱤᱥᱴᱟᱱ ᱨᱮ, ᱚᱠᱚᱭ ᱫᱚ ᱢᱩᱥᱞᱤᱢ ᱫᱚ, ᱢᱟᱱᱮ ᱟᱯᱟᱱ ᱟᱹᱯᱤᱱ ᱵᱚᱱ ᱠᱚᱨᱟᱣ ᱡᱚᱝ ᱠᱟᱱᱟ᱾ ᱛᱚ ᱱᱚᱣᱟ ᱮᱭᱟᱭ ᱚᱲᱟᱜ ᱨᱮ ᱡᱟᱦᱟᱸ ᱛᱟᱦᱮᱱ ᱠᱟᱱᱟ ᱮᱱᱤ ᱟᱫᱟᱨᱥ, ᱚᱱᱱᱟᱱᱱᱚ, ᱱᱚᱣᱟ ᱫᱚ ᱵᱷᱟᱨᱚᱛ ᱫᱤᱥᱚᱢ ᱨᱮ ᱥᱮ ᱵᱷᱟᱨᱚᱛ ᱥᱚᱝᱵᱤᱫᱷᱟᱱ ᱟᱫᱷᱟᱨ ᱞᱮᱠᱟᱛᱮ 7 ᱱᱟᱢᱵᱟᱨ ᱚᱲᱟᱜ ᱡᱟᱦᱟᱸᱭ ᱫᱚᱦᱚ ᱟᱠᱟᱫᱼᱟ, ᱡᱮ ᱱᱚᱣᱟ ᱠᱚᱞᱚᱢ ᱠᱳᱰ ᱨᱮᱫᱚ ᱡᱟᱦᱟᱸᱭ ᱫᱷᱚᱨᱚᱢ ᱠᱚᱣᱟᱜ, ᱡᱟᱦᱟᱸᱭ ᱡᱟᱹᱛᱤ ᱠᱚᱣᱟᱜ ᱥᱮ ᱡᱟᱦᱟᱸᱭ ᱥᱚᱢᱟᱡᱟᱜ ᱫᱷᱚᱨᱚᱢ ᱠᱚᱞᱚᱢ ᱠᱳᱰ ᱵᱟᱝ ᱠᱚ ᱧᱟᱢ ᱟᱠᱟᱫᱼᱟ, ᱩᱱᱠᱩ ᱱᱚᱣᱟ ᱠᱚᱞᱚᱢ ᱨᱮᱠᱚ ᱵᱷᱚᱨᱟᱣᱟ᱾ ᱛᱚ ᱫᱤᱱ ᱫᱤᱱ ᱛᱮ ᱱᱤᱛᱚᱜ 75 ᱵᱚᱪᱷᱚᱨ ᱯᱟᱨᱚᱢᱮᱱᱟ ᱵᱷᱟᱨᱚᱛ ᱫᱤᱥᱚᱢ ᱯᱷᱩᱨᱜᱟᱹᱞ ᱠᱟᱛᱮ᱾ ᱱᱤᱛ ᱯᱟᱞᱮᱱ ᱵᱷᱟᱨᱚᱛ ᱥᱚᱨᱠᱟᱨ ᱦᱚᱸᱭ ᱟᱹᱭᱠᱟᱹᱣ ᱠᱟᱱᱟ ᱡᱮ ᱱᱚᱣᱟ ᱫᱤᱥᱚᱢ ᱨᱮᱫᱚ ᱮᱱᱤ ᱟᱫᱟᱨᱥ ᱨᱤᱞᱤᱡᱤᱭᱟᱱ ᱵᱟᱞᱟ ᱫᱚ ᱵᱟᱹᱱᱩᱜ ᱠᱚᱣᱟ ᱯᱟᱞᱮᱱ᱾ 7 ᱱᱟᱢᱵᱟᱨ ᱨᱮ ᱵᱷᱚᱨᱟᱣ ᱞᱮᱠᱟᱱ ᱥᱚᱢᱟᱡᱽ ᱥᱮ ᱡᱟᱹᱛᱤ ᱫᱚ ᱵᱟᱹᱱᱩᱜ ᱠᱚᱣᱟ, ᱟᱨ ᱚᱱᱟᱛᱮ ᱱᱤᱛ ᱮᱱᱤ ᱟᱫᱟᱨᱥ ᱠᱚᱞᱚᱢ ᱠᱳᱰ ᱦᱚᱸᱠᱚ ᱩᱴᱷᱟᱹᱣᱮᱫᱼᱟ ᱛᱟᱨᱟ ᱛᱟᱨᱟ ᱨᱮ᱾ ᱟᱨ ᱱᱤᱛ ᱡᱟᱦᱟᱸ ᱛᱤᱱᱟᱹᱜ ᱟᱱᱫᱳᱞᱚᱱ ᱛᱟᱞᱟ ᱛᱮ ᱵᱷᱟᱨᱚᱛ ᱥᱚᱨᱠᱟᱨ ᱵᱚ ᱵᱟᱰᱟᱭ ᱦᱚᱪᱚ ᱠᱮᱫᱮ ᱜᱮᱭᱟ ᱡᱮ ᱛᱤᱦᱤᱧ ᱵᱷᱟᱨᱚᱛ ᱫᱤᱥᱚᱢ ᱨᱮ ᱟᱹᱫᱤᱵᱟᱹᱥᱤ ᱡᱤᱣᱤᱫ ᱢᱮᱱᱟᱜ ᱞᱮᱜᱮᱭᱟ, ᱟᱨ ᱟᱞᱮ ᱱᱚᱣᱟ ᱡᱤᱣᱤᱫ ᱛᱟᱦᱮᱱ ᱞᱟᱹᱜᱤᱫ, ᱟᱞᱮᱭᱟᱜ ᱚᱥᱛᱤᱛᱛᱚ ᱵᱟᱧᱪᱟᱣ ᱛᱟᱦᱮᱱ ᱞᱟᱹᱜᱤᱫ, ᱟᱞᱮᱭᱟᱜ ᱵᱷᱟᱥᱟ, ᱥᱚᱝᱥᱠᱨᱤᱛᱤ, ᱫᱷᱚᱨᱚᱢ ᱠᱚᱨᱚᱢ ᱵᱟᱧᱪᱟᱣ ᱛᱟᱦᱮᱱ ᱞᱟᱹᱜᱤᱫ ᱟᱞᱮᱭᱟᱜ ᱫᱷᱚᱨᱚᱢ ᱨᱮᱱᱟᱜ ᱢᱟᱱᱚᱛ ᱮᱢᱟᱞᱮᱢ᱾ ᱛᱚ ᱮᱸᱰᱮᱠᱷᱟᱱ ᱵᱷᱟᱨᱚᱛ ᱥᱚᱨᱠᱟᱨ ᱱᱤᱛᱮ ᱵᱟᱰᱟᱭ ᱠᱟᱜᱼᱟ ᱡᱮ ᱟᱹᱫᱤᱵᱟᱹᱥᱤ ᱠᱚ ᱢᱮᱱᱟᱜ ᱠᱚᱜᱮᱭᱟ, ᱱᱩᱠᱩᱣᱟᱜ ᱫᱷᱚᱨᱚᱢ ᱠᱳᱰ ᱵᱷᱮᱜᱟᱨ ᱛᱮ ᱮᱢᱚᱜ ᱦᱩᱭᱩᱜᱼᱟ᱾ ᱢᱮᱱᱠᱷᱟᱱ ᱱᱩᱭ ᱥᱚᱨᱠᱟᱨ ᱱᱚᱣᱟᱭ ᱠᱩᱨᱩᱢᱩᱴᱩ ᱠᱟᱱᱟ ᱡᱮ ᱱᱚᱣᱟ ᱫᱤᱥᱚᱢ ᱫᱚ ᱦᱤᱱᱫᱩ ᱨᱟᱥᱴᱨᱚ ᱵᱮᱱᱟᱣ ᱞᱟᱹᱜᱤᱫ, ᱟᱨ ᱚᱱᱟᱛᱮ ᱟᱵᱚ ᱟᱹᱫᱤᱵᱟᱹᱥᱤ ᱠᱚᱫᱚ ᱦᱤᱱᱫᱩ ᱢᱮᱱᱛᱮ ᱠᱚ ᱜᱷᱳᱥᱤᱛᱮᱫ ᱵᱚᱱᱟ᱾ ᱟᱨ ᱱᱩᱠᱩ ᱡᱩᱫᱤ ᱵᱟᱹᱧ ᱮᱢᱟ ᱠᱚᱣᱟ, ᱯᱟᱞᱮᱱ ᱫᱚ ᱟᱨ 5-10 ᱵᱚᱪᱷᱚᱨ ᱛᱟᱭᱚᱢ ᱫᱚ ᱡᱚᱛᱚ ᱟᱹᱫᱤᱵᱟᱹᱥᱤ ᱜᱮ ᱦᱤᱱᱫᱩ ᱪᱟᱵᱟᱜ ᱟᱠᱚ, ᱠᱷᱨᱤᱥᱴᱟᱱ, ᱢᱩᱥᱞᱤᱢ, ᱢᱟᱱᱮ ᱟᱹᱫᱤᱵᱟᱹᱥᱤᱭᱟᱜ ᱚᱥᱛᱤᱛᱛᱚ ᱫᱚ ᱪᱟᱵᱟ ᱩᱛᱟᱹᱨᱚᱜ ᱜᱮᱭᱟ᱾ ᱡᱟᱦᱟᱸ ᱛᱤᱱᱟᱹᱜ ᱵᱚ ᱠᱷᱨᱤᱥᱴᱟᱱ ᱠᱟᱱᱟ, ᱡᱟᱦᱟᱸ ᱛᱤᱱᱟᱹᱜ ᱵᱚ ᱢᱩᱥᱞᱤᱢ ᱟᱠᱟᱱᱟ, ᱚᱱᱟ ᱠᱷᱚᱱᱟᱜ ᱰᱷᱮᱨ ᱥᱟᱹᱨᱤ ᱦᱚᱲ ᱫᱚ ᱦᱤᱱᱫᱩ ᱟᱠᱟᱱᱟ ᱵᱚᱱ᱾ ᱢᱮᱱᱠᱷᱟᱱ ᱦᱤᱱᱫᱩ ᱨᱮᱫᱚ ᱱᱚᱝᱠᱟ ᱵᱚ ᱟᱹᱭᱠᱟᱹᱣ ᱠᱟᱱᱟ ᱡᱮ ᱦᱤᱱᱫᱩ ᱵᱚᱸᱜᱟ ᱵᱩᱨᱩᱢ ᱟᱨᱟᱫᱷᱟᱱᱟ ᱟᱠᱚ ᱠᱟᱱᱟ, ᱥᱤᱵ, ᱠᱟᱹᱞᱤ, ᱫᱩᱨᱜᱟᱹ, ᱥᱚᱨᱚᱥᱚᱛᱤ, ᱥᱟᱱᱟᱢ ᱠᱚᱜᱮ ᱵᱚ ᱢᱟᱱᱟᱣᱮᱫ ᱠᱚᱣᱟ, ᱟᱨ ᱟᱵᱚᱣᱟᱜ ᱡᱟᱦᱮᱨ ᱦᱚᱸᱵᱚ ᱪᱟᱞᱟᱜ ᱠᱟᱱ ᱜᱮᱭᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱥᱟᱱᱟᱢ ᱞᱮᱠᱟᱱ ᱟᱵᱚ ᱥᱚᱢᱟᱡᱽ ᱨᱮᱱ ᱵᱚᱸᱜᱟ ᱵᱩᱨᱩ ᱵᱚᱱ ᱢᱟᱱᱟᱣᱮᱫ ᱠᱚᱜᱮᱭᱟ᱾ ᱢᱮᱱᱠᱷᱟᱱ ᱰᱷᱮᱨ ᱯᱷᱳᱠᱟᱥᱤᱝ ᱫᱚ ᱪᱟᱞᱟᱜ ᱠᱟᱱᱟ ᱦᱤᱱᱫᱩ ᱥᱚᱢᱟᱡᱽ ᱨᱮᱱ ᱵᱚᱸᱜᱟ ᱵᱩᱨᱩ ᱥᱮᱫ᱾ ᱡᱟᱦᱟᱸ ᱞᱮᱠᱟ ᱱᱤᱛ ᱥᱚᱨᱦᱟᱭ ᱯᱟᱨᱚᱢᱮᱱᱟ, ᱱᱚᱣᱟ ᱥᱚᱨᱦᱟᱭ ᱨᱮ ᱟᱵᱚᱣᱟᱜ ᱩᱱᱟᱹᱜ ᱵᱟᱵᱚ ᱦᱟᱭᱞᱟᱭᱤᱴ ᱫᱟᱲᱮᱭᱟᱜ ᱠᱟᱱᱟ, ᱟᱵᱚᱨᱮᱱ ᱦᱚᱲ ᱱᱚᱣᱟ ᱥᱚᱨᱦᱟᱭ ᱨᱮ ᱱᱩᱱᱟᱹᱜ ᱨᱟᱹᱥᱠᱟᱹ ᱵᱟᱵᱚ ᱟᱹᱭᱠᱟᱹᱣᱮᱫ ᱠᱟᱱᱟ᱾ ᱡᱟᱦᱟᱸ ᱫᱚ ᱥᱮᱫᱟᱭ ᱡᱩᱜᱽ ᱪᱮᱫ ᱞᱮᱠᱟ ᱥᱚᱨᱦᱟᱭ ᱨᱮ ᱮᱱᱮᱡ ᱥᱮᱨᱮᱧ ᱪᱟᱞᱟᱜ ᱠᱟᱱ ᱛᱟᱦᱮᱱᱟ, ᱢᱚᱬᱮ ᱥᱤᱧ ᱢᱚᱬᱮ ᱧᱤᱫᱟᱹ, ᱫᱤᱱ ᱫᱤᱱ ᱛᱮ ᱱᱚᱣᱟ ᱠᱚ ᱮᱱᱮᱡ ᱥᱮᱨᱮᱧ ᱦᱚᱸ ᱦᱟᱹᱯᱤᱫ ᱪᱟᱞᱟᱜ ᱠᱟᱱᱟ᱾ ᱞᱮᱠᱤᱱ ᱠᱟᱹᱞᱤ ᱯᱩᱡᱟᱹ ᱨᱮᱫᱚ ᱟᱹᱰᱤᱜᱟᱱ ᱦᱚᱲ ᱠᱚ ᱟᱹᱰᱤ ᱠᱚ ᱨᱟᱹᱥᱠᱟᱹ ᱠᱮᱜᱼᱟ, ᱫᱩᱨᱜᱟᱹ ᱯᱩᱡᱟᱹ ᱫᱚ ᱟᱹᱰᱤᱜᱟᱱ ᱦᱚᱲ ᱠᱚ ᱨᱟᱹᱥᱠᱟᱹ ᱠᱮᱜᱼᱟ᱾ ᱟᱨ ᱱᱤᱛ ᱢᱟ ᱧᱮᱞᱮᱱ ᱜᱮ, ᱠᱟᱹᱞᱤ ᱯᱩᱡᱟᱹ ᱦᱤᱞᱳᱜ ᱜᱮ ᱜᱚᱰ ᱦᱚᱸᱠᱚ ᱯᱩᱡᱟᱹᱭᱮᱱᱟ ᱟᱭᱢᱟ ᱟᱭᱢᱟ ᱟᱹᱛᱩ ᱨᱮ, ᱟᱭᱢᱟ ᱫᱤᱥᱚᱢ ᱨᱮ᱾ ᱢᱮᱱᱫᱚ ᱩᱱᱠᱩ ᱫᱚ ᱠᱟᱹᱞᱤ ᱥᱟᱞᱟᱜ ᱠᱚ ᱥᱚᱨᱦᱟᱭᱮᱱᱟ᱾ ᱛᱚ ᱠᱟᱹᱞᱤ ᱥᱚᱨᱦᱟᱭᱮᱢ ᱥᱚᱨᱦᱟᱭ ᱞᱮᱱᱠᱷᱟᱱ ᱠᱟᱹᱞᱤ ᱯᱩᱡᱟᱹ ᱞᱮᱠᱟ ᱜᱮᱢ ᱢᱟᱱᱟᱜ ᱠᱟᱱᱟ᱾ ᱠᱟᱹᱞᱤ ᱯᱩᱡᱟᱹᱢ ᱢᱟᱱᱟᱣᱮᱫ ᱠᱷᱟᱱ ᱫᱚ ᱦᱤᱱᱫᱩ ᱫᱷᱚᱨᱚᱢ ᱞᱮᱠᱟ ᱜᱮᱢ ᱟᱹᱭᱠᱟᱹᱜ ᱠᱟᱱᱟ᱾ ᱛᱚ ᱱᱚᱣᱟ ᱵᱷᱟᱨᱚᱛ ᱥᱚᱨᱠᱟᱨ ᱱᱚᱣᱟ ᱠᱩᱨᱩᱢᱩᱴᱩ ᱠᱟᱱᱟ, ᱱᱩᱠᱩ ᱪᱷᱟᱹᱛᱤᱠ ᱱᱚᱣᱟ ᱠᱚ ᱠᱩᱨᱩᱢᱩᱴᱩ ᱠᱟᱱᱟ᱾ ᱟᱨ 2-3 ᱥᱮᱨᱢᱟ ᱥᱮ ᱟᱨ 5 ᱠᱷᱚᱱᱟᱜ 10 ᱥᱮᱨᱢᱟ ᱡᱩᱫᱤ ᱟᱹᱫᱤᱵᱟᱹᱥᱤ ᱠᱚᱣᱟᱜ ᱟᱞᱟᱜᱽ ᱛᱮ ᱫᱷᱚᱨᱚᱢ ᱠᱳᱰ ᱵᱟᱹᱧ ᱮᱢᱟ ᱠᱚᱣᱟ, ᱱᱩᱠᱩ ᱟᱹᱫᱤᱵᱟᱹᱥᱤ ᱫᱚᱠᱚ ᱪᱟᱵᱟᱜ ᱜᱮᱭᱟ᱾ ᱟᱨ ᱚᱱᱟ ᱛᱟᱞᱟᱨᱮ ᱟᱵᱚ ᱟᱹᱫᱤᱵᱟᱹᱥᱤ ᱠᱚ ᱛᱟᱞᱟᱨᱮ ᱡᱩᱢᱤᱫ ᱵᱟᱹᱱᱩᱜᱼᱟ, ᱫᱷᱚᱨᱚᱢ ᱛᱟᱞᱟᱨᱮ ᱰᱤᱵᱷᱟᱭᱰᱮᱰ ᱢᱮᱱᱟᱜᱼᱟ᱾ ᱛᱚ ᱱᱩᱭ ᱦᱚᱨᱤᱯᱚᱫᱚ ᱯᱮ ᱧᱮᱞ ᱠᱮᱫᱟ, ᱥᱟᱱᱛᱟᱲ ᱠᱚᱣᱟᱜ ᱫᱚ ᱚᱠᱟ ᱫᱷᱚᱨᱚᱢ ᱛᱟᱦᱮᱸ ᱠᱟᱱᱟ? ᱥᱟᱹᱨᱤ ᱫᱷᱚᱨᱚᱢ᱾ ᱥᱤᱨᱡᱚᱱᱤᱭᱟᱹᱭ ᱥᱤᱨᱡᱟᱹᱣ ᱟᱠᱟᱫ ᱥᱟᱹᱨᱤ ᱫᱷᱚᱨᱚᱢ᱾ ᱛᱚ ᱟᱵᱚ ᱵᱚ ᱢᱮᱱᱟ, ᱦᱮᱸᱫᱟ ᱜᱚᱢᱠᱮ, ᱥᱤᱨᱡᱚᱱᱤᱭᱟᱹ ᱫᱷᱚᱨᱚᱢᱮ ᱥᱤᱨᱡᱚᱱ ᱟᱠᱟᱫᱟ, ᱮᱸᱰᱮᱠᱷᱟᱱ ᱢᱟᱱᱣᱟ ᱫᱚ ᱪᱮᱫ? ᱯᱤᱞᱪᱩ ᱦᱟᱲᱟᱢ ᱯᱤᱞᱪᱩ ᱵᱩᱲᱦᱤ ᱨᱮᱫᱚ ᱪᱮᱫᱟᱜ ᱫᱷᱚᱨᱚᱢ ᱨᱮᱫᱚ ᱵᱟᱹᱠᱤᱱ ᱛᱟᱦᱮᱸ ᱠᱟᱱᱟ? ᱪᱮᱫᱟᱜ ᱠᱤᱱ ᱵᱮᱫᱷᱚᱨᱚᱢ ᱮᱱᱟ? ᱛᱚ ᱱᱚᱣᱟ ᱵᱟᱰᱟᱭ ᱛᱮ ᱦᱩᱭᱩᱜᱼᱟ ᱛᱚ᱾ ᱛᱚ ᱜᱟᱛᱮ ᱠᱚ, ᱛᱮᱦᱮᱧ ᱱᱩᱭ ᱦᱚᱨᱤᱯᱚᱫᱚ ᱡᱟᱦᱟᱸᱭ ᱞᱟᱹᱭᱮᱜᱼᱟ, ᱥᱤᱨᱡᱚᱱᱤᱭᱟᱹ ᱱᱚᱣᱟᱭ ᱫᱷᱚᱨᱚᱢᱮ ᱥᱤᱨᱡᱟᱹᱣ ᱦᱚᱴᱚ ᱟᱠᱟᱫᱼᱟ, ᱱᱚᱣᱟ ᱫᱚ ᱮᱠᱫᱚᱢ ᱮᱲᱮ ᱠᱟᱛᱷᱟ ᱠᱟᱱᱟ᱾ ᱫᱷᱚᱨᱚᱢ ᱫᱚ ᱢᱟᱱᱣᱟ ᱠᱚ ᱵᱮᱱᱟᱣ ᱟᱠᱟᱫᱼᱟ, ᱢᱟᱱᱣᱟ ᱥᱩᱞᱩᱠ ᱛᱮ ᱛᱟᱦᱮᱱ ᱞᱟᱹᱜᱤᱫ, ᱡᱩᱢᱤᱫ ᱛᱮ ᱛᱟᱦᱮᱱ ᱞᱟᱹᱜᱤᱫ ᱢᱟᱱᱣᱟ ᱜᱮ ᱫᱷᱚᱨᱚᱢ ᱫᱚᱠᱚ ᱥᱤᱨᱡᱚᱱ ᱟᱠᱟᱫᱼᱟ᱾ ᱢᱟᱱᱣᱟ ᱠᱚ ᱩᱨᱩᱢ ᱟᱠᱟᱫᱼᱟ ᱡᱮ ᱱᱚᱣᱟ ᱫᱟᱨᱮ ᱫᱚ ᱚᱠᱥᱤᱡᱮᱱ ᱮᱢᱚᱜ ᱠᱟᱱᱟ, ᱱᱚᱣᱟ ᱚᱠᱥᱤᱡᱮᱱ ᱫᱚ ᱡᱤᱵᱽ ᱡᱤᱭᱟᱹᱞᱤ ᱵᱟᱧᱪᱟᱣ ᱞᱟᱹᱜᱤᱫ ᱢᱤᱫᱴᱮᱡ ᱫᱟᱲᱮ ᱠᱟᱱᱟ, ᱡᱤᱣᱤᱫ ᱛᱟᱦᱮᱱ ᱞᱟᱹᱜᱤᱫ ᱢᱤᱫᱴᱮᱡ ᱫᱟᱲᱮ ᱠᱟᱱᱟ᱾ ᱛᱚ ᱚᱱᱟᱛᱮ ᱩᱱᱠᱩ ᱢᱟᱱᱣᱟ ᱚᱱᱟ ᱫᱟᱨᱮ ᱠᱚ ᱵᱚᱸᱜᱟᱣᱟᱜ ᱠᱟᱱᱟ᱾ ᱟᱵᱚᱨᱮᱱ ᱦᱟᱯᱲᱟᱢ ᱠᱚ ᱧᱮᱞ ᱴᱷᱟᱹᱣᱠᱟᱹ ᱠᱮᱫᱟ ᱠᱚ, ᱩᱨᱩᱢ ᱧᱮᱞ ᱴᱷᱟᱹᱣᱠᱟᱹ ᱠᱮᱫᱟ ᱠᱚ ᱱᱩᱭ ᱫᱚᱭ ᱵᱚᱸᱜᱟ ᱠᱟᱱᱟ᱾ ᱫᱟᱨᱮ ᱵᱟᱭ ᱛᱟᱦᱮᱸ ᱞᱮᱱᱠᱷᱟᱡ ᱱᱚᱣᱟ ᱫᱷᱟᱹᱨᱛᱤ ᱨᱮ ᱡᱤᱵᱽᱼᱡᱤᱭᱟᱹᱞᱤ ᱚᱦᱚᱢ ᱵᱟᱧᱪᱟᱣ ᱠᱚᱜᱼᱟ᱾ ᱟᱵᱚ ᱤᱛᱤᱦᱟᱥ ᱨᱮᱵᱚ ᱯᱟᱲᱦᱟᱣ ᱠᱟᱫᱟ, ᱟᱹᱫᱤ ᱢᱟᱱᱚᱵ ᱵᱤᱨ ᱵᱩᱨᱩ ᱨᱮ ᱛᱟᱦᱮᱱ ᱚᱠᱛᱚ ᱫᱷᱤᱨᱤ ᱨᱮᱱᱟᱜ ᱵᱚᱞᱞᱚᱢ ᱠᱚ ᱵᱮᱱᱟᱣᱮᱫ ᱛᱟᱦᱮᱱᱟ, ᱚᱥᱛᱨᱚ ᱠᱚ ᱵᱮᱱᱟᱣᱮᱫ ᱛᱟᱦᱮᱱᱟ, ᱡᱟᱦᱟᱸ ᱫᱚ ᱵᱤᱨ ᱨᱮᱱ ᱠᱩᱞ ᱵᱟᱱᱟ ᱥᱟᱞᱟᱜ ᱠᱚ ᱞᱟᱹᱲᱦᱟᱹᱭ ᱟᱠᱟᱫᱟ᱾ ᱟᱨ ᱚᱱᱠᱟᱛᱮ ᱟᱠᱚᱣᱟᱜ ᱡᱤᱣᱤ ᱵᱟᱧᱪᱟᱣ ᱫᱚᱦᱚ ᱟᱠᱟᱫ ᱛᱟᱠᱚ ᱠᱚ᱾ ᱛᱚ ᱚᱱᱟ ᱞᱟᱹᱜᱤᱫ ᱱᱚᱣᱟ ᱫᱷᱤᱨᱤ ᱵᱚ ᱢᱟᱱᱚᱛᱟᱜ ᱠᱟᱱᱟ, ᱦᱟᱯᱲᱟᱢ ᱠᱚᱠᱚ ᱢᱟᱱᱚᱛ ᱮᱫᱟ᱾ ᱡᱟᱦᱟᱸ ᱫᱚ ᱱᱚᱣᱟ ᱫᱷᱩᱲᱤ ᱫᱷᱟᱹᱨᱛᱤ ᱫᱚ, ᱱᱚᱣᱟ ᱫᱷᱟᱹᱨᱛᱤ ᱨᱮ ᱠᱚ ᱵᱟᱰᱟᱭᱟ ᱡᱮ ᱯᱮ ᱵᱷᱟᱜᱽ ᱫᱟᱜ, ᱢᱤᱫ ᱵᱷᱟᱜᱽ ᱜᱷᱩᱴᱩ, ᱢᱟᱱᱮ ᱱᱚᱣᱟ ᱦᱟᱥᱟ, ᱫᱷᱤᱨᱤ ᱟᱨ ᱫᱟᱨᱮ ᱡᱩᱫᱤ ᱵᱟᱭ ᱛᱟᱦᱮᱱ ᱠᱚᱜᱼᱟ, ᱮᱸᱰᱮᱠᱷᱟᱱ ᱱᱚᱣᱟ ᱦᱟᱥᱟ ᱦᱚᱸ ᱯᱟᱞᱮᱱ ᱚᱱᱟ ᱯᱮ ᱵᱷᱟᱜᱽ ᱫᱟᱜ ᱨᱮ ᱥᱮ ᱫᱚᱨᱭᱟ ᱨᱮ ᱢᱮᱥᱟ ᱪᱟᱵᱟ ᱠᱚᱜᱼᱟ᱾ ᱛᱚ ᱱᱚᱣᱟ ᱵᱚᱥᱢᱚᱛᱟ ᱞᱟᱹᱜᱤᱫ ᱫᱷᱤᱨᱤ ᱫᱟᱨᱮ ᱟᱹᱰᱤ ᱢᱟᱨᱟᱝ ᱮᱱᱮᱢ ᱛᱟᱦᱮᱱᱟ᱾ ᱟᱵᱚᱨᱮᱱ ᱦᱟᱯᱲᱟᱢ ᱠᱚᱠᱚ ᱵᱟᱰᱟᱭ ᱞᱮᱜᱼᱟ, ᱚᱱᱟᱛᱮ ᱛᱮᱦᱮᱧ ᱚᱱᱟ ᱵᱚ ᱢᱟᱱᱚᱛᱟᱜ ᱠᱟᱱᱟ, ᱵᱩᱨᱩ ᱵᱚ ᱢᱟᱱᱚᱛᱟᱜ ᱠᱟᱱᱟ᱾ ᱛᱚ ᱱᱩᱭ ᱦᱚᱨᱤᱯᱚᱫᱚ ᱱᱚᱣᱟ ᱠᱟᱛᱷᱟᱭ ᱞᱟᱹᱭᱮᱜᱼᱟ ᱡᱮ ᱫᱷᱚᱨᱚᱢ ᱧᱩᱛᱩᱢ ᱛᱮ ᱥᱟᱨ ᱠᱚ ᱛᱮᱨᱟᱝ ᱠᱮᱫ, ᱥᱮᱨᱮᱧ ᱨᱟᱹᱲ ᱛᱮᱭ ᱞᱟᱹᱭᱮᱜᱼᱟ ᱚᱱᱟ ᱦᱚᱸ, ᱢᱮᱱᱠᱷᱟᱱ ᱱᱚᱣᱟ ᱵᱟᱭ ᱵᱩᱡᱷᱟᱹᱣ ᱫᱟᱲᱮᱭᱟᱫᱟ ᱡᱮ ᱚᱱᱟ ᱫᱷᱚᱨᱚᱢ ᱧᱩᱛᱩᱢ ᱜᱮ ᱛᱤᱨᱞᱟᱹ ᱠᱚᱠᱚ ᱧᱟᱢ ᱞᱮᱫ ᱛᱮ ᱩᱱᱠᱩ ᱛᱟᱞᱟ ᱨᱮᱠᱚ ᱜᱟᱯᱟᱞᱢᱟᱨᱟᱣ ᱠᱮᱫᱟ ᱡᱮ ᱪᱮᱫ ᱥᱟᱨᱱᱟ ᱱᱚᱣᱟ ᱫᱚ? ᱫᱷᱚᱨᱚᱢ ᱥᱟᱨᱱᱟ᱾ ᱫᱷᱚᱨᱚᱢ ᱧᱩᱛᱩᱢ ᱛᱮ ᱡᱟᱦᱟᱸ ᱥᱟᱨ ᱠᱚ ᱛᱮᱨᱟᱝ ᱞᱮᱜᱼᱟ, ᱚᱱᱟ ᱥᱟᱨᱱᱟ᱾ ᱚᱱᱟᱛᱮ ᱯᱟᱞᱮᱱ ᱩᱱ ᱚᱠᱛᱚ ᱨᱮ ᱡᱟ ᱠᱟᱹᱦᱱᱤ ᱟᱠᱟᱨ ᱛᱮᱠᱚ ᱞᱟᱹᱭᱟ ᱡᱮ ᱠᱚᱲᱟ ᱠᱚᱠᱚ ᱜᱚᱴᱟ ᱠᱮᱜᱼᱟ ᱡᱮ ᱛᱤᱨᱞᱟᱹ ᱴᱷᱮᱡ ᱜᱮ ᱱᱚᱣᱟ ᱫᱷᱚᱨᱚᱢ ᱫᱚ ᱛᱟᱦᱮᱱ ᱢᱟ, ᱛᱤᱨᱞᱟᱹ ᱠᱚ ᱧᱟᱢ ᱠᱮᱜᱼᱟ, ᱛᱤᱨᱞᱟᱹ ᱴᱷᱮᱡ ᱜᱮ ᱛᱟᱦᱮᱱᱟ᱾ ᱟᱨ ᱚᱱᱟ ᱞᱮᱠᱟ ᱛᱮᱜᱮ ᱯᱟᱞᱮᱱ ᱱᱤᱛ ᱦᱚᱸ ᱡᱟᱦᱟᱸᱭ ᱫᱚ ᱨᱟᱺᱰᱤᱜ ᱠᱟᱱ, ᱪᱷᱟᱹᱰᱣᱤᱜ ᱠᱟᱱ, ᱵᱚᱸᱜᱟ ᱵᱩᱨᱩ ᱜᱮᱡ ᱜᱩᱨᱤᱡ ᱥᱮ ᱵᱚᱸᱜᱟ ᱥᱟᱢᱟᱱ ᱥᱟᱵ ᱥᱟᱢᱴᱟᱣ ᱞᱟᱹᱜᱤᱫ ᱵᱟᱠᱚ ᱜᱟᱱᱚᱜ ᱜᱮᱭᱟ᱾ ᱢᱮᱱᱠᱷᱟᱱ ᱠᱚᱲᱟ ᱦᱚᱯᱚᱱ ᱫᱚ ᱨᱟᱺᱰᱤ ᱟᱨ ᱨᱟᱸᱰᱟ ᱟᱨ ᱪᱷᱟᱹᱰᱣᱟᱹ ᱥᱟᱫᱚᱢ ᱪᱮᱛᱟᱱ ᱨᱮᱭ ᱜᱷᱚᱲᱟᱜ ᱜᱮᱭᱟ᱾ ᱢᱮᱱᱠᱷᱟᱱ ᱛᱤᱨᱞᱟᱹᱭ ᱫᱟᱲᱮᱭᱟᱜᱼᱟ? ᱨᱟᱺᱰᱤ ᱪᱷᱟᱹᱰᱣᱤ ᱛᱤᱨᱞᱟᱹ ᱫᱚᱦᱲᱟ ᱠᱟᱭᱛᱮ ᱩᱱᱤ ᱫᱟᱹᱣᱲᱟᱹ ᱪᱮᱛᱟᱱ ᱨᱮ ᱞᱟᱫᱮ ᱜᱟᱱᱚᱜᱼᱟ? ᱵᱚᱸᱜᱟ ᱵᱩᱨᱩ ᱨᱮ ᱩᱱᱤ ᱜᱟᱱᱚᱜᱼᱟᱭ? ᱛᱚ ᱪᱮᱫᱟᱜ ᱵᱟᱵᱚ ᱜᱟᱱ ᱦᱚᱪᱚ ᱟᱠᱚ ᱠᱟᱱᱟ? ᱠᱟᱨᱚᱱ ᱩᱱᱤ ᱴᱷᱮᱡ ᱫᱷᱚᱨᱚᱢ ᱱᱟᱥᱟᱣ ᱟᱠᱟᱱ ᱛᱟᱭᱟ᱾ ᱱᱚᱣᱟ ᱜᱮ ᱯᱟᱞᱮᱱ ᱠᱟᱱᱟ ᱥᱟᱹᱨᱤ ᱠᱟᱛᱷᱟ ᱫᱚ᱾ ᱢᱮᱱᱠᱷᱟᱱ ᱱᱚᱣᱟ ᱠᱟᱛᱷᱟ ᱫᱚ ᱡᱟᱦᱟᱸ ᱚᱠᱛᱚ ᱠᱷᱚᱱ ᱜᱩᱨᱩ ᱜᱚᱢᱠᱮ ᱱᱚᱣᱟ ᱥᱟᱨᱱᱟ ᱫᱷᱚᱨᱚᱢ ᱨᱮᱱᱟᱜ ᱠᱟᱛᱷᱟ ᱯᱟᱥᱱᱟᱣ ᱠᱮᱜᱼᱟᱭ, ᱚᱱᱟ ᱞᱮᱠᱟᱛᱮ ᱯᱟᱞᱮᱱ ᱱᱚᱣᱟ ᱢᱤᱫᱴᱤᱡ ᱠᱟᱹᱦᱱᱤ, ᱦᱟᱯᱲᱟᱢ ᱠᱚᱣᱟᱜ ᱡᱟᱦᱟᱸ ᱠᱟᱹᱦᱱᱤ ᱠᱟᱛᱷᱟ ᱞᱟᱹᱭ ᱯᱟᱥᱱᱟᱣ ᱠᱟᱜᱼᱟᱭ᱾ ᱢᱮᱱᱠᱷᱟᱱ ᱡᱩᱫᱤ ᱵᱟᱥᱛᱚᱵ ᱨᱮ ᱟᱵᱚ ᱵᱚ ᱧᱮᱞᱟ, ᱟᱵᱚᱨᱮᱱ ᱡᱟᱦᱟᱸ ᱛᱤᱱᱟᱹᱜ ᱠᱟᱨᱟᱢ ᱜᱩᱨᱩ ᱠᱚ ᱢᱮᱱᱟᱜ ᱠᱚᱣᱟ ᱟᱨ ᱡᱟᱦᱟᱸ ᱛᱤᱱᱟᱹᱜ ᱢᱟᱨᱮ ᱯᱚᱛᱚᱵ ᱠᱚ, ᱱᱚᱣᱟ ᱡᱚᱢᱥᱤᱢ ᱵᱤᱱᱛᱤ ᱵᱚ ᱢᱮᱱ, ᱠᱚ ᱚᱞ ᱟᱠᱟᱫᱼᱟ, ᱯᱟᱞᱮᱱ ᱱᱤᱛ ᱦᱟᱹᱵᱤᱡ ᱱᱚᱝᱠᱟᱱᱟᱜ ᱠᱟᱛᱷᱟ ᱵᱟᱹᱱᱩᱜᱼᱟ ᱡᱮ ᱚᱸᱰᱮ ᱠᱟᱨᱟᱢ ᱜᱩᱨᱩ ᱠᱚ ᱥᱟᱹᱨᱤ ᱫᱷᱚᱨᱚᱢ ᱨᱮᱱᱟᱜ ᱠᱟᱛᱷᱟᱭ ᱞᱟᱹᱭᱮᱫ, ᱥᱟᱨᱱᱟ ᱫᱷᱚᱨᱚᱢ ᱨᱮᱱᱟᱜ ᱠᱟᱛᱷᱟᱭ ᱞᱟᱹᱭᱮᱫ᱾ ᱚᱠᱟ ᱫᱷᱚᱨᱚᱢ ᱨᱮᱱᱟᱜ ᱠᱟᱛᱷᱟ ᱜᱮ ᱟᱵᱚ ᱥᱚᱢᱟᱡᱽ ᱨᱮ ᱵᱟᱠᱚ ᱞᱟᱹᱭ ᱟᱠᱟᱫᱼᱟ ᱱᱩᱠᱩ ᱠᱟᱨᱟᱢ ᱜᱩᱨᱩ᱾ ᱱᱤᱛ ᱠᱚ ᱥᱟᱹᱨᱤ ᱥᱟᱨᱱᱟ ᱠᱟᱛᱷᱟ ᱫᱷᱚᱨᱚᱢ ᱧᱩᱛᱩᱢ ᱦᱮᱡ ᱮᱱᱛᱮ ᱱᱚᱣᱟ ᱡᱚᱢᱥᱤᱢ ᱵᱤᱱᱛᱤ ᱠᱚᱨᱮᱱ ᱦᱚᱸ ᱯᱟᱞᱮᱱ ᱠᱚ ᱱᱚᱣᱟ ᱫᱷᱚᱨᱚᱢ ᱠᱟᱛᱷᱟ ᱠᱚ ᱠᱷᱚᱸᱡᱟᱣᱟᱜ ᱠᱟᱱᱟ᱾ ᱢᱮᱱᱠᱷᱟᱱ ᱯᱟᱹᱦᱤᱞ ᱡᱚᱦᱚᱜ ᱫᱚ ᱫᱷᱚᱨᱚᱢ ᱨᱮᱱᱟᱜ ᱠᱟᱛᱷᱟ ᱵᱟᱭ ᱛᱟᱦᱮᱸ ᱠᱟᱱᱟ᱾ ᱪᱮᱫᱟᱜ ᱥᱮ ᱛᱮᱦᱮᱧ ᱟᱵᱚ ᱱᱚᱣᱟ ᱥᱟᱱᱛᱟᱲ ᱡᱟᱹᱛᱤᱭᱟᱜ ᱥᱮ ᱟᱹᱫᱤᱵᱟᱹᱥᱤ ᱠᱚᱣᱟᱜ ᱱᱚᱣᱟ ᱫᱚ ᱡᱟᱦᱟᱸ ᱛᱤᱱᱟᱹᱜ ᱵᱚᱸᱜᱟ ᱵᱩᱨᱩ ᱨᱟᱹᱭ ᱨᱤᱛ ᱦᱤᱡᱩᱜ ᱠᱟᱱᱟ, ᱱᱚᱣᱟ ᱫᱚ ᱥᱮᱨᱣᱟ ᱢᱮᱱᱛᱮ ᱜᱮᱵᱚ ᱢᱮᱱ ᱟᱹᱜᱩᱭᱮᱫ ᱛᱟᱦᱮᱱᱟ᱾ ᱱᱤᱛ ᱦᱚᱸ ᱯᱟᱞᱮᱱ ᱚᱱᱟ ᱵᱟᱝ ᱠᱟᱨᱚᱱ ᱛᱮᱜᱮ ᱚᱠᱚᱭ ᱦᱚᱸ ᱵᱟᱠᱚ ᱞᱟᱹᱭᱟ ᱡᱮ ᱟᱵᱚᱣᱟᱜ ᱥᱟᱹᱨᱤ ᱫᱷᱚᱨᱚᱢ ᱞᱮᱠᱟ ᱛᱮᱵᱚ ᱠᱟᱹᱢᱤᱭᱮᱫᱼᱟ᱾ ᱱᱤᱛ ᱡᱟᱦᱟᱸᱭ ᱥᱟᱝᱜᱚᱴᱷᱚᱱᱤᱠ ᱨᱩᱯ ᱛᱮᱠᱚ ᱠᱟᱹᱢᱤ ᱠᱟᱱᱟ, ᱱᱩᱠᱩ ᱜᱮ ᱯᱟᱞᱮᱱ ᱠᱚ ᱞᱟᱹᱭᱟ, ᱢᱮᱱᱠᱷᱟᱱ ᱡᱟᱦᱟᱸᱭ ᱦᱟᱯᱲᱟᱢ ᱠᱚ ᱢᱮᱱᱟᱜ ᱠᱚᱣᱟ, ᱥᱚᱝᱜᱚᱴᱷᱚᱱ ᱨᱮ ᱵᱟᱭ ᱱᱩᱭᱟ, ᱩᱱᱠᱩ ᱠᱚᱫᱚ ᱥᱮᱨᱣᱟ ᱞᱮᱠᱟᱛᱮ ᱵᱮᱜᱚᱨ ᱮᱴᱟᱜ ᱵᱟᱭ ᱞᱟᱹᱭᱟ᱾ ᱟᱨ ᱟᱹᱛᱩ ᱚᱲᱟᱜ ᱨᱮ ᱡᱟᱦᱟᱸᱭ ᱦᱟᱯᱲᱟᱢ ᱠᱚ ᱢᱮᱱᱟᱜ ᱠᱚᱣᱟ, 75, 70, 80 ᱵᱚᱪᱷᱚᱨ ᱩᱢᱮᱨᱟᱱ ᱦᱚᱲ ᱠᱚ, ᱥᱚᱝᱜᱚᱴᱷᱚᱱ ᱥᱟᱞᱟᱜ ᱡᱚᱯᱲᱟᱣ ᱵᱟᱹᱱᱩᱜ ᱠᱚᱣᱟ, ᱩᱱᱠᱩ ᱵᱚ ᱠᱩᱠᱞᱤ ᱞᱮᱠᱚ ᱠᱷᱟᱱ ᱫᱷᱚᱨᱚᱢ ᱧᱩᱛᱩᱢ ᱵᱟᱠᱚ ᱞᱟᱹᱭ ᱫᱟᱲᱮᱭᱟᱜᱼᱟ᱾ ᱱᱚᱣᱟᱛᱮ ᱯᱩᱥᱴᱟᱹᱜ ᱠᱟᱱᱟ, ᱥᱮᱫᱟᱭ ᱡᱩᱜᱽ ᱠᱷᱚᱱᱟᱜ ᱡᱮ ᱱᱩᱭ ᱦᱚᱨᱤᱯᱚᱫᱚᱭ ᱞᱟᱹᱭᱮᱜᱼᱟ, ᱥᱤᱥᱤᱨᱡᱟᱹᱣᱤᱡ ᱜᱮ ᱫᱷᱚᱨᱚᱢ ᱫᱚᱭ ᱵᱮᱱᱟᱣ ᱦᱚᱴᱚ ᱟᱠᱟᱫᱼᱟ ᱥᱟᱹᱨᱤᱜᱮ᱾ ᱛᱚ ᱮᱸᱰᱮᱠᱷᱟᱱ ᱱᱚᱣᱟ ᱥᱟᱹᱨᱤ ᱫᱚ ᱡᱩᱫᱤ ᱫᱷᱚᱨᱚᱢ ᱱᱩᱭ ᱥᱤᱨᱡᱚᱱᱤᱭᱟᱹᱭ ᱢᱟᱱᱣᱟᱭ ᱮᱢ ᱦᱚᱴᱚ ᱟᱠᱚ ᱠᱮᱭᱟ, ᱟᱵᱚᱨᱮᱱ ᱠᱷᱮᱨᱣᱟᱞ ᱥᱟᱶᱛᱟ ᱨᱮᱱ ᱦᱚᱲᱮ ᱮᱢ ᱦᱚᱴᱚ ᱟᱠᱚ ᱠᱮᱭᱟ, ᱢᱮᱱᱠᱷᱟᱱ ᱱᱤᱛ ᱩᱱᱠᱩ ᱦᱟᱯᱲᱟᱢ ᱠᱚᱫᱚ ᱟᱵᱚᱣᱟᱜ ᱫᱷᱚᱨᱚᱢ ᱥᱟᱹᱨᱤ ᱠᱟᱱᱟ ᱢᱮᱱᱛᱮ ᱠᱚ ᱞᱟᱹᱭ ᱯᱩᱥᱴᱟᱹᱣ ᱫᱟᱲᱮᱭᱟᱜ ᱠᱮᱭᱟ᱾ ᱢᱮᱱᱠᱷᱟᱱ ᱵᱟᱠᱚ ᱫᱟᱲᱮᱭᱟᱜᱼᱟ᱾ ᱱᱚᱣᱟᱛᱮ ᱯᱩᱨᱟᱹ ᱯᱩᱥᱴᱟᱹᱣ ᱜᱮᱭᱟ᱾ ᱟᱨ ᱱᱩᱭ ᱡᱟᱦᱟᱸ ᱦᱚᱨᱤᱯᱚᱫᱚ ᱱᱚᱣᱟᱭ ᱞᱟᱹᱭᱮᱜᱼᱟ, ᱥᱚᱛ ᱠᱚᱨᱢᱚ ᱞᱮᱠᱷᱟᱱ ᱥᱚᱛ ᱫᱷᱚᱨᱢᱚ ᱥᱮ ᱥᱟᱹᱨᱤ ᱫᱷᱚᱨᱚᱢ ᱦᱩᱭᱩᱜᱼᱟ᱾ ᱢᱮᱱᱠᱷᱟᱱ ᱡᱟᱦᱟᱸᱭ ᱥᱟᱱᱛᱟᱲ ᱥᱟᱶᱛᱟ ᱨᱮ ᱡᱩᱫᱤ ᱫᱷᱚᱨᱚᱢ ᱠᱚ ᱚᱠᱚᱨᱢᱚᱭᱮᱜᱼᱟ, ᱩᱱᱠᱩ ᱫᱚ ᱪᱮᱫ ᱮᱲᱮ ᱫᱷᱚᱨᱚᱢ ᱦᱩᱭᱩᱜᱼᱟ? ᱢᱟᱥᱮ ᱟᱵᱚ ᱱᱚᱣᱟ ᱵᱚ ᱵᱤᱪᱟᱹᱨᱚᱜ ᱢᱟ᱾ ᱫᱷᱚᱨᱚᱢ ᱫᱚ ᱥᱟᱹᱨᱤ ᱟᱨ ᱮᱲᱮ ᱫᱚ ᱵᱟᱭ ᱦᱩᱭᱩᱜᱼᱟ᱾ ᱫᱷᱚᱨᱢᱚ ᱫᱚ ᱫᱷᱚᱨᱢᱚ ᱟᱨ ᱚᱫᱷᱚᱨᱢᱚ ᱦᱩᱭᱩᱜᱼᱟ᱾ ᱡᱟᱦᱟᱸᱭᱮ ᱵᱟᱹᱲᱤᱡ ᱞᱮᱠᱷᱟᱱ, ᱡᱟᱦᱟᱸᱭᱮ ᱚᱱᱱᱭᱟᱭ ᱞᱮᱠᱷᱟᱡ, ᱩᱱᱤᱭᱟᱜ ᱠᱟᱹᱢᱤ ᱫᱚᱵᱚ ᱢᱮᱛᱟᱭᱟ ᱟᱹᱰᱤ ᱚᱫᱷᱚᱨᱢᱚᱭ ᱠᱟᱹᱢᱤ ᱠᱮᱜᱼᱟ, ᱟᱹᱰᱤ ᱚᱫᱷᱚᱨᱢᱚᱭ ᱠᱚᱨᱢᱚ ᱠᱮᱜᱼᱟ᱾ ᱟᱨ ᱡᱟᱦᱟᱸᱭ ᱵᱮᱥ ᱠᱟᱹᱢᱤ ᱞᱮᱠᱷᱟᱡ, ᱩᱱᱤ ᱫᱚᱵᱚ ᱢᱮᱱᱟ ᱟᱹᱰᱤ ᱫᱷᱚᱨᱢᱚᱭ ᱠᱟᱹᱢᱤ ᱠᱮᱜᱼᱟ᱾ ᱱᱚᱣᱟ ᱠᱟᱱᱟ᱾ ᱢᱮᱱᱠᱷᱟᱱ ᱥᱟᱹᱨᱤ ᱟᱨ ᱮᱲᱮ ᱨᱮᱱᱟᱜ ᱫᱷᱚᱨᱚᱢ ᱠᱟᱛᱷᱟ ᱫᱚ ᱱᱚᱰᱮ ᱫᱚ ᱮᱠᱟᱞ ᱜᱮ ᱵᱟᱭ ᱵᱮᱥᱚᱜ ᱠᱟᱱᱟ᱾ ᱚᱱᱟᱛᱮ ᱛᱤᱦᱤᱧ ᱥᱟᱹᱨᱤ ᱵᱚ ᱢᱮᱱᱟ, ᱥᱟᱨᱱᱟ ᱵᱚ ᱢᱮᱱᱟ, ᱱᱚᱣᱟ ᱫᱚ ᱠᱳᱭ ᱯᱷᱟᱨᱟᱠ ᱜᱮ ᱵᱟᱹᱱᱩᱜᱼᱟ᱾ ᱵᱷᱟᱨᱚᱛ ᱥᱚᱨᱠᱟᱨ ᱟᱹᱫᱤᱵᱟᱹᱥᱤ ᱠᱚ ᱢᱤᱫ ᱛᱮᱵᱚ ᱛᱟᱦᱮᱱ ᱞᱟᱹᱜᱤᱫ ᱟᱨ ᱧᱟᱢ ᱨᱮᱜᱮ ᱵᱟᱵᱚ ᱧᱟᱢᱟ ᱥᱟᱱᱛᱟᱲ ᱢᱚᱛᱚ᱾ ᱪᱮᱫᱟᱜ ᱵᱚ ᱧᱟᱢᱟ? ᱛᱤᱦᱤᱧ ᱥᱟᱱᱛᱟᱲ ᱥᱚᱢᱟᱡᱽ ᱨᱮ ᱫᱷᱚᱨᱚᱢ ᱨᱮᱱᱟᱜ ᱛᱮᱛᱟᱝ ᱜᱮ ᱵᱟᱹᱱᱩᱜᱼᱟ᱾ ᱱᱤᱛ ᱫᱷᱟᱹᱵᱤᱡ ᱚᱱᱠᱟᱱᱟᱜ ᱞᱟᱹᱲᱦᱟᱹᱭ ᱜᱮ ᱵᱟᱹᱱᱩᱜᱼᱟ ᱫᱷᱚᱨᱚᱢ ᱤᱫᱤ ᱠᱟᱛᱮ᱾ ᱛᱚ ᱪᱮᱫ ᱞᱮᱠᱟᱨᱮ ᱟᱵᱚᱣᱟᱜ ᱫᱷᱚᱨᱚᱢ ᱵᱚ ᱧᱟᱢ ᱫᱟᱲᱮᱭᱟᱜᱼᱟ? ᱛᱚ ᱛᱤᱦᱤᱧ ᱡᱩᱫᱤ ᱥᱟᱹᱨᱤ ᱜᱮᱵᱚ ᱧᱟᱢᱟ, ᱚᱱᱟ ᱫᱚ ᱯᱩᱨᱟᱹ ᱟᱹᱫᱤᱵᱟᱹᱥᱤ ᱞᱟᱹᱜᱤᱫ ᱜᱮ ᱧᱟᱢᱚᱜᱼᱟ᱾ ᱠᱟᱨᱚᱱ ᱟᱹᱫᱤᱵᱟᱹᱥᱤ ᱞᱟᱹᱜᱤᱫ ᱜᱮ ᱢᱤᱫᱴᱮᱡ ᱫᱷᱚᱨᱚᱢ ᱠᱳᱰ ᱵᱚ ᱧᱟᱢᱟ, ᱥᱟᱱᱛᱟᱲ ᱥᱩᱢᱩᱝ ᱞᱟᱹᱜᱤᱫ ᱫᱚ ᱵᱟᱝ ᱜᱮ, ᱢᱩᱸᱰᱟᱹ ᱥᱩᱢᱩᱝ ᱞᱟᱹᱜᱤᱫ ᱫᱚ ᱵᱟᱝ ᱜᱮ᱾ ᱠᱟᱨᱚᱱ ᱫᱷᱚᱨᱚᱢ ᱫᱚ ᱡᱩᱢᱤᱫᱚᱜ ᱠᱟᱱᱟ᱾ ᱡᱟᱦᱟᱸ ᱞᱮᱠᱟ ᱦᱤᱱᱫᱩ, ᱢᱩᱥᱞᱤᱢ, ᱠᱷᱨᱤᱥᱴᱟᱱ, ᱵᱩᱫᱽᱫᱷᱚ, ᱡᱚᱭᱱᱚ ᱡᱩᱢᱤᱫᱚᱜ ᱠᱟᱱᱟ ᱠᱚ᱾ ᱦᱤᱱᱫᱩ ᱨᱮ ᱟᱹᱰᱤ ᱜᱟᱱ ᱡᱟᱹᱛᱤ ᱢᱮᱱᱟᱜ ᱠᱚᱣᱟ, ᱠᱷᱨᱤᱥᱴᱟᱱ ᱨᱮ ᱟᱹᱰᱤ ᱜᱟᱱ ᱡᱟᱹᱛᱤ ᱢᱮᱱᱟᱜ ᱠᱚᱣᱟ, ᱢᱩᱥᱞᱤᱢ ᱟᱹᱰᱤ ᱜᱟᱱ ᱡᱟᱹᱛᱤ ᱢᱮᱱᱟᱜ ᱠᱚᱣᱟ᱾ ᱢᱮᱱᱠᱷᱟᱱ ᱟᱹᱫᱤᱵᱟᱹᱥᱤ ᱛᱟᱞᱟᱨᱮ ᱟᱭᱢᱟ ᱡᱟᱹᱛᱤ ᱛᱟᱦᱮᱱ ᱛᱩᱞᱩᱡ ᱟᱵᱚ ᱢᱤᱫᱴᱤᱡ ᱜᱮ ᱫᱷᱚᱨᱚᱢ ᱠᱳᱰ ᱵᱚ ᱧᱟᱢᱟ, ᱵᱷᱮᱜᱟᱨ ᱵᱷᱮᱜᱟᱨ ᱫᱚ ᱵᱟᱝ᱾ ᱟᱨ ᱚᱱᱟᱛᱮ ᱛᱤᱦᱤᱧ ᱟᱵᱚ ᱥᱟᱨᱱᱟ ᱟᱨ ᱥᱟᱨᱱᱟ ᱡᱚᱛᱚ ᱠᱷᱚᱱ ᱰᱷᱮᱨ ᱵᱚᱱ ᱢᱟᱝᱜᱮᱜᱼᱟ ᱠᱟᱨᱚᱱ ᱫᱚ, ᱛᱮᱦᱮᱧ ᱱᱚᱣᱟ ᱥᱟᱨᱱᱟ ᱫᱷᱚᱨᱚᱢ ᱫᱚ 2011 ᱥᱟᱞ ᱥᱮᱱᱥᱟᱥ ᱨᱮ 50 ᱞᱟᱠᱷ ᱯᱞᱟᱥ ᱵᱚ ᱚᱞ ᱟᱠᱟᱫᱼᱟ, ᱡᱟᱦᱟᱸ ᱫᱚ ᱥᱚᱨᱠᱟᱨ ᱴᱷᱮᱱ ᱢᱤᱫᱴᱤᱡ ᱰᱟᱴᱟ ᱵᱮᱱᱟᱣ ᱟᱠᱟᱱ ᱛᱟᱵᱚᱱᱟ᱾ ᱱᱚᱣᱟ ᱰᱟᱴᱟ ᱟᱛᱮᱫ ᱛᱮᱦᱮᱧ ᱥᱚᱨᱠᱟᱨ ᱵᱚ ᱪᱟᱯ ᱨᱮᱵᱚ ᱯᱟᱲᱟᱣ ᱫᱟᱲᱮᱣᱟᱭᱟ ᱡᱮ ᱡᱳᱭᱱᱚ ᱫᱷᱚᱨᱚᱢ ᱦᱚᱲ ᱠᱚ 44 ᱞᱟᱠᱷ ᱠᱚ ᱚᱞ ᱠᱮᱫ ᱨᱮᱜᱮ ᱩᱱᱠᱩ ᱠᱚᱞᱚᱢ ᱠᱳᱰ ᱮᱢᱟᱫ ᱠᱚᱣᱟ, ᱢᱮᱱᱠᱷᱟᱱ 50 ᱞᱟᱠᱷ ᱟᱹᱫᱤᱵᱟᱹᱥᱤ ᱥᱟᱨᱱᱟ ᱫᱷᱚᱨᱚᱢ ᱞᱮ ᱚᱞ ᱠᱮᱜᱼᱟ, ᱟᱞᱮ ᱪᱮᱫᱟᱜ ᱵᱟᱞᱮ ᱧᱟᱢᱮᱜᱼᱟ? ᱪᱮᱫᱟᱜ ᱵᱟᱢ ᱮᱢᱟ ᱞᱮᱭᱟ? ᱮᱸᱰᱮᱠᱷᱟᱱ ᱟᱵᱚ ᱱᱚᱣᱟ ᱤᱫᱤ ᱠᱟᱛᱮ ᱡᱩᱫᱤ ᱟᱵᱚ ᱫᱟᱵᱟᱣ ᱵᱚᱱ ᱵᱮᱱᱟᱣᱟ, ᱟᱵᱚ ᱵᱷᱟᱨᱚᱛ ᱥᱚᱨᱠᱟᱨ ᱱᱤᱥᱪᱚᱭ ᱮᱢᱟ ᱵᱚᱱᱟᱭ᱾ ᱟᱨ ᱡᱟᱦᱟᱸᱭ ᱠᱚ ᱡᱩᱫᱤ ᱥᱟᱹᱨᱤ ᱫᱷᱚᱨᱚᱢ ᱜᱮᱯᱮ ᱠᱷᱚᱡᱽ ᱠᱟᱱᱟ, ᱟᱵᱚ ᱠᱷᱮᱨᱣᱟᱞ ᱥᱟᱶᱛᱟ ᱨᱮ ᱮᱸᱰᱮᱠᱷᱟᱱ ᱡᱩᱫᱤ ᱱᱚᱣᱟ ᱜᱮᱵᱚ ᱠᱷᱚᱡᱽ ᱠᱟᱱᱟ, ᱛᱮᱦᱮᱧ ᱪᱮᱫᱟᱜ ᱞᱟᱠᱷ ᱞᱟᱠᱷ ᱥᱟᱹᱨᱤ ᱫᱷᱚᱨᱚᱢ ᱤᱫᱤ ᱠᱟᱛᱮ ᱞᱟᱲᱟᱣᱱᱟ ᱵᱟᱵᱚ ᱡᱟᱣᱨᱟᱜ ᱠᱟᱱᱟ? ᱱᱚᱜᱼᱚᱭ ᱛᱚ ᱟᱵᱚ ᱫᱤᱞᱞᱤ ᱪᱚᱞᱚ ᱠᱚ ᱰᱟᱠᱨᱟᱣ ᱠᱟᱫᱟ, ᱞᱟᱠᱷ ᱞᱟᱠᱷ ᱥᱟᱱᱛᱟᱲ ᱵᱚ ᱦᱮᱞᱟᱣ ᱞᱮᱱᱠᱷᱟᱱ, ᱮᱸᱰᱮᱠᱷᱟᱱ ᱯᱟᱞᱮ ᱵᱚ ᱧᱟᱢ ᱫᱟᱲᱮᱭᱟᱜ ᱜᱮᱭᱟ᱾ ᱢᱮᱱᱠᱷᱟᱱ ᱛᱤᱦᱤᱧᱟᱜ ᱫᱤᱱ ᱨᱮ ᱟᱹᱫᱤᱵᱟᱹᱥᱤ ᱥᱟᱱᱛᱟᱞ ᱥᱚᱢᱟᱡᱽ ᱨᱮᱦᱚᱸ ᱫᱷᱚᱨᱚᱢ ᱨᱮᱱᱟᱜ ᱛᱮᱛᱟᱝ ᱫᱚ ᱵᱟᱹᱱᱩᱜᱼᱟ᱾ ᱟᱨ ᱱᱩᱠᱩ ᱫᱚ ᱯᱟᱞᱮᱱ ᱫᱷᱚᱨᱚᱢ ᱧᱩᱛᱩᱢ ᱨᱮᱭᱟᱜ ᱨᱟᱯᱟᱪᱟᱜ ᱨᱮᱜᱮ ᱢᱮᱱᱟᱜ ᱠᱚᱣᱟ᱾ ᱵᱟᱥᱛᱚᱵ ᱨᱮ ᱟᱹᱫᱤᱵᱟᱹᱥᱤ ᱠᱚᱣᱟᱜ ᱚᱥᱛᱤᱛᱛᱚ ᱵᱟᱧᱪᱟᱜ ᱢᱟ, ᱱᱩᱠᱩ ᱨᱮᱱ ᱵᱚᱸᱜᱟ ᱵᱩᱨᱩ, ᱯᱚᱨᱚᱵᱽ ᱯᱩᱱᱟᱹᱭ, ᱥᱟᱝᱥᱠᱨᱤᱛᱤᱠ ᱵᱟᱧᱪᱟᱜ ᱢᱟ, ᱱᱚᱣᱟ ᱞᱟᱹᱜᱤᱫ ᱟᱞᱮ ᱵᱷᱟᱨᱚᱛ ᱫᱤᱥᱚᱢ ᱨᱮᱱ ᱟᱹᱫᱤ ᱢᱟᱱᱚᱵ ᱠᱟᱱᱟᱞᱮ, ᱟᱞᱮ ᱦᱚᱸ ᱥᱮᱯᱟᱨᱮᱴ ᱠᱚᱞᱚᱢ ᱠᱳᱰ ᱫᱚᱨᱠᱟᱨ ᱛᱟᱞᱮ, ᱟᱢ ᱵᱷᱟᱨᱚᱛ ᱥᱚᱨᱠᱟᱨ ᱟᱢ ᱮᱢᱟᱞᱮᱢ᱾ ᱱᱚᱣᱟ ᱫᱚ ᱯᱟᱞᱮᱱ ᱱᱩᱠᱩ ᱵᱟᱠᱚ ᱠᱷᱚᱡᱽ ᱠᱟᱱᱟ᱾ ᱛᱚ ᱱᱤᱱᱟᱹᱜ ᱜᱮ ᱟᱯᱮ ᱴᱷᱮᱡ ᱤᱧᱟᱹᱜ ᱢᱮᱱ ᱠᱟᱱᱟ ᱡᱮ ᱛᱮᱦᱮᱧ ᱦᱚᱨᱤᱯᱚᱫᱚ ᱟᱡ ᱜᱮᱭ ᱢᱮᱱ, ᱟᱡ ᱫᱷᱚᱨᱚᱢ ᱧᱩᱛᱩᱢ ᱥᱟᱨ ᱠᱚ ᱟᱲᱟᱜ ᱠᱮᱜᱼᱟ, ᱫᱷᱚᱨᱚᱢ ᱧᱩᱛᱩᱢ ᱥᱟᱨ ᱠᱚ ᱟᱲᱟᱜ ᱠᱮᱜᱼᱟ, ᱟᱨ ᱟᱡ ᱜᱮ ᱵᱟᱭ ᱵᱩᱡᱷᱟᱹᱣ ᱫᱟᱲᱮᱭᱟᱜ ᱠᱟᱱᱟ ᱡᱮ ᱫᱷᱚᱨᱚᱢ ᱧᱩᱛᱩᱢ ᱫᱚ ᱥᱟᱨ ᱠᱷᱚᱱᱟᱜ ᱜᱮ ᱥᱟᱨᱱᱟ᱾ ᱮᱸᱰᱮᱠᱷᱟᱱ ᱧᱩᱛᱩᱢ ᱨᱮᱭᱟᱜ ᱨᱟᱯᱟᱪᱟᱜ ᱨᱮᱫᱚ ᱵᱟᱹᱧ ᱛᱟᱦᱮᱱ ᱠᱟᱱᱟ᱾ ᱛᱮᱦᱮᱧ ᱟᱵᱚ ᱥᱟᱸᱜᱮ ᱟᱨ ᱥᱟᱸᱜᱟ ᱦᱚᱲ ᱟᱹᱫᱤᱵᱟᱹᱥᱤ ᱡᱟᱦᱟᱸᱭ ᱠᱚᱜᱮ ᱵᱚ ᱦᱩᱭᱮᱱ, ᱟᱵᱚ ᱞᱟᱹᱜᱤᱫ ᱢᱤᱫᱴᱟᱝ ᱜᱮ ᱫᱷᱚᱨᱚᱢ ᱠᱳᱰ ᱵᱚ ᱧᱟᱢᱟ, ᱚᱱᱟ ᱞᱟᱹᱜᱤᱫ ᱫᱮᱞᱟᱝ ᱵᱚ ᱢᱤᱫᱚᱜ ᱢᱟ᱾ ᱟᱨ ᱛᱮᱦᱮᱧ ᱟᱯᱮ ᱵᱟᱰᱟᱭ ᱠᱟᱜ ᱯᱮ, ᱟᱹᱫᱤᱵᱟᱹᱥᱤ ᱛᱟᱞᱟᱨᱮ ᱥᱟᱱᱛᱟᱞ ᱦᱚᱯᱚᱱ ᱜᱮ ᱥᱟᱸᱜᱮ ᱟᱨ ᱥᱟᱸᱜᱮ ᱯᱨᱟᱠᱨᱤᱛᱤᱠ ᱵᱚᱸᱜᱟ ᱵᱩᱨᱩ ᱨᱮ ᱡᱤᱣᱤᱫ ᱢᱮᱱᱟᱜ ᱵᱚᱱᱟ᱾ ᱵᱟᱝᱠᱷᱟᱱ ᱢᱮᱠᱥᱤᱢᱟᱢ ᱟᱹᱫᱤᱵᱟᱹᱥᱤ ᱠᱚ ᱛᱮᱦᱮᱧ ᱮᱴᱟᱜ ᱫᱷᱚᱨᱚᱢ ᱨᱮᱠᱚ ᱫᱷᱚᱨᱢᱟᱱᱛᱨᱤᱛᱚ ᱟᱠᱟᱱᱟ᱾ ᱛᱚ ᱛᱮᱦᱮᱧ ᱟᱹᱫᱤᱵᱟᱹᱥᱤ ᱛᱟᱞᱟᱨᱮ ᱥᱟᱱᱛᱟᱞ ᱦᱚᱯᱚᱱ ᱥᱟᱸᱜᱮ ᱢᱮᱱᱟᱜ ᱵᱚᱱᱟ᱾ ᱟᱵᱚ ᱡᱩᱫᱤ ᱵᱟᱵᱚ ᱡᱩᱢᱤᱫᱚᱜᱼᱟ, ᱵᱟᱹᱠᱤ ᱟᱹᱫᱤᱵᱟᱹᱥᱤ ᱦᱚᱸ ᱵᱟᱠᱚ ᱡᱩᱢᱤᱫᱚᱜᱼᱟ᱾ ᱛᱚ ᱛᱮᱦᱮᱧ ᱯᱩᱨᱟᱹ ᱟᱹᱫᱤᱵᱟᱹᱥᱤ ᱥᱚᱢᱟᱡᱽ ᱜᱮ ᱟᱵᱚᱣᱟᱜ ᱪᱟᱵᱟ ᱩᱛᱟᱹᱨᱚᱜᱼᱟ᱾ ᱛᱚ ᱚᱱᱟᱛᱮ ᱫᱮᱞᱟᱝ ᱵᱚᱱ ᱫᱷᱚᱨᱚᱢ ᱧᱩᱛᱩᱢ ᱨᱮ ᱵᱟᱝ ᱨᱟᱯᱟᱪᱟᱜ ᱠᱟᱛᱮ ᱟᱵᱚᱣᱟᱜ ᱫᱷᱚᱨᱚᱢ ᱚᱠᱟ ᱞᱮᱠᱟᱛᱮ ᱥᱚᱨᱠᱟᱨ ᱵᱚ ᱢᱟᱱᱚᱛ ᱦᱚᱪᱚᱭᱮᱭᱟ, ᱱᱚᱣᱟ ᱨᱮᱱᱟᱜ ᱠᱩᱨᱩᱢᱩᱴᱩᱜ ᱢᱟ᱾ ᱟᱨ ᱡᱚᱛᱚ ᱟᱹᱫᱤᱵᱟᱹᱥᱤ ᱠᱚ ᱢᱤᱞᱟᱹᱣ ᱠᱟᱛᱮ, ᱠᱟᱨᱚᱱ ᱡᱚᱛᱚ ᱟᱹᱫᱤᱵᱟᱹᱥᱤ ᱜᱮ ᱢᱤᱫ ᱥᱚᱝᱨᱚᱠᱷᱚᱱ ᱵᱚᱱ ᱡᱚᱢᱮᱜᱼᱟ, ᱢᱤᱫᱴᱟᱝ ᱨᱤᱡᱟᱨᱵᱷᱮᱥᱚᱱ ᱨᱮᱜᱮ ᱵᱚ ᱡᱚᱢᱮᱜᱼᱟ᱾ ᱮᱸᱰᱮᱠᱷᱟᱱ ᱫᱷᱚᱨᱚᱢ ᱧᱩᱛᱩᱢ ᱛᱮ ᱡᱩᱫᱤ ᱟᱵᱚ ᱟᱹᱫᱤᱵᱟᱹᱥᱤ ᱵᱚ ᱢᱤᱫ ᱫᱟᱲᱮᱭᱟᱜᱼᱟ, ᱮᱸᱰᱮᱠᱷᱟᱱ ᱡᱟᱭᱡᱩᱜᱽ ᱱᱚᱣᱟ ᱨᱤᱡᱟᱨᱵᱷᱮᱥᱚᱱ ᱟᱵᱚ ᱮᱴᱟᱜ ᱠᱚ ᱵᱟᱠᱚ ᱨᱮᱡ ᱫᱟᱲᱮᱭᱟᱵᱚᱱᱟ᱾ ᱟᱵᱚᱣᱟᱜ ᱢᱟᱨᱟᱝ ᱡᱩᱢᱤᱫ ᱫᱟᱲᱮ ᱧᱮᱞ ᱧᱟᱢᱚᱜᱼᱟ᱾ ᱟᱨ ᱱᱚᱣᱟ ᱞᱮᱠᱟᱛᱮ ᱟᱹᱫᱤᱵᱟᱹᱥᱤ ᱪᱮᱛᱟᱱ ᱨᱮ ᱡᱟᱦᱟᱸ ᱞᱮᱠᱟᱱᱟᱜ ᱨᱚᱰᱚᱡ ᱠᱚᱪᱞᱚᱱ ᱦᱩᱭᱩᱜ ᱠᱟᱱ, ᱱᱚᱣᱟ ᱠᱷᱚᱱᱟᱜ ᱦᱚᱸ ᱵᱚ ᱵᱟᱧᱪᱟᱣ ᱫᱟᱲᱮᱭᱟᱜᱼᱟ᱾ ᱟᱨ ᱡᱟᱦᱟᱸ ᱛᱤᱱᱟᱹᱜ ᱜᱮ ᱟᱹᱫᱤᱵᱟᱹᱥᱤᱭᱟᱜ ᱢᱳᱣᱞᱤᱠ ᱚᱫᱷᱤᱠᱟᱨ ᱢᱮᱱᱟᱜᱼᱟ, ᱱᱚᱣᱟ ᱠᱚᱦᱚᱸ ᱵᱚ ᱧᱟᱢ ᱫᱟᱲᱮᱭᱟᱜᱼᱟ᱾ ᱱᱤᱱᱟᱹᱜ ᱜᱮ ᱟᱯᱮ ᱫᱤᱥᱚᱢ ᱦᱚᱲ ᱴᱷᱮᱡ ᱱᱮᱦᱚᱨ ᱟᱨ ᱟᱨᱫᱟᱥ ᱛᱟᱦᱮᱱ ᱠᱟᱱᱟ᱾ ᱢᱟ ᱮᱸᱰᱮᱠᱷᱟᱱ ᱱᱚᱣᱟ ᱵᱷᱤᱰᱤᱭᱳ ᱚᱠᱟ ᱞᱮᱠᱟ ᱯᱮ ᱟᱹᱭᱠᱟᱹᱣ ᱠᱮᱜᱼᱟ, ᱟᱯᱮ ᱞᱮᱠᱟᱛᱮ ᱱᱚᱣᱟ ᱠᱚᱢᱮᱱᱴ ᱥᱮᱠᱥᱚᱱ ᱨᱮ ᱠᱚᱢᱮᱱᱴ ᱯᱮ᱾ ᱟᱨ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ ᱯᱮ, ᱥᱮᱭᱟᱨ ᱯᱮ, ᱛᱟᱠᱤ ᱟᱵᱚᱣᱟᱜ ᱢᱤᱫᱴᱟᱝ ᱢᱟᱨᱟᱝ ᱫᱟᱲᱮ, ᱩᱛᱥᱟᱦᱚ ᱵᱚ ᱧᱟᱢ ᱢᱟ᱾ ᱞᱟᱜᱟᱛᱟᱨ ᱟᱯᱮ ᱠᱚ ᱛᱟᱞᱟᱨᱮ ᱱᱚᱝᱠᱟᱱ ᱜᱟᱞᱚᱪ ᱤᱫᱤ ᱠᱟᱛᱮ ᱤᱧᱤᱧ ᱥᱮᱴᱮᱨ ᱫᱟᱲᱮᱭᱟᱜ ᱢᱟ, ᱱᱚᱣᱟ ᱜᱮ ᱫᱤᱥᱚᱢ ᱦᱚᱲ ᱴᱷᱮᱱ ᱱᱮᱦᱚᱨ ᱛᱟᱦᱮᱱ ᱠᱟᱱᱟ᱾ ᱢᱟ ᱥᱟᱱᱟᱢ ᱦᱚᱲ ᱫᱚᱦᱲᱟ ᱠᱟᱭᱛᱮ ᱡᱚᱦᱟᱨ᱾